ᱫᱟᱲᱮᱭᱟᱜᱼᱟ᱾ ᱟᱹᱰᱤᱜᱟᱱ ᱟᱵᱚᱨᱮᱱ ᱰᱟᱠᱛᱚᱨ ᱤᱧᱡᱤᱱᱤᱭᱟᱨ ᱠᱚ ᱦᱩᱱᱟᱹᱝ ᱵᱟᱠᱚ ᱧᱟᱢ ᱫᱟᱲᱮᱭᱟᱜᱼᱟ᱾ ᱟᱫᱚ ᱨᱤᱡᱟᱨᱵᱷᱮᱥᱚᱱ ᱵᱟᱧᱪᱟᱣ ᱦᱚᱸ ᱟᱹᱰᱤ ᱞᱟᱹᱠᱛᱤ ᱠᱟᱱ ᱛᱟᱵᱚᱱᱟ᱾ ᱟᱫᱚ ᱦᱟᱥᱟ ᱵᱟᱧᱪᱟᱣ ᱞᱟᱹᱠᱛᱤ, ᱵᱷᱟᱥᱟ ᱵᱟᱧᱪᱟᱣ ᱞᱟᱹᱠᱛᱤ, ᱡᱟᱹᱛᱤ ᱡᱩᱲ ᱦᱚᱸ ᱵᱟᱧᱪᱟᱣ ᱞᱟᱹᱠᱛᱤ᱾ ᱟᱨ ᱟᱵᱚᱣᱟᱜ ᱟᱭᱰᱮᱱᱴᱤᱴᱤ ᱵᱟᱧᱪᱟᱣ ᱫᱚᱦᱚ ᱞᱟᱹᱜᱤᱫ ᱛᱮᱠᱷᱟᱱ ᱫᱚ ᱫᱷᱚᱨᱚᱢ ᱵᱟᱧᱪᱟᱣ ᱫᱚᱨᱠᱟᱨ᱾ ᱫᱷᱚᱨᱚᱢ ᱨᱮᱱᱟᱜ ᱵᱟᱧᱪᱟᱣ ᱞᱟᱹᱜᱤᱫ ᱛᱮ ᱟᱵᱚ ᱫᱷᱚᱨᱚᱢ ᱠᱳᱰ ᱦᱩᱭᱩᱜ ᱛᱟᱵᱚᱱᱟ᱾ ᱢᱮᱱᱠᱷᱟᱱ ᱱᱤᱛᱚᱜ ᱡᱮ ᱱᱚᱜᱼᱚᱭ ᱱᱚᱣᱟ ᱡᱟᱦᱟᱸ ᱟᱵᱚ ᱱᱩᱱᱟᱹᱜ ᱢᱟᱨᱟᱝ ᱥᱟᱦᱮᱵ ᱛᱤᱠᱤᱱ ᱢᱤᱫᱴᱤᱡ ᱞᱚᱠᱠᱷᱚ ᱠᱤᱱ ᱥᱟᱢᱟᱝ ᱟᱫ ᱵᱚᱱᱟ, ᱵᱚᱱ ᱪᱮᱫ ᱟᱫ ᱵᱚᱱ ᱡᱮ ᱟᱵᱚ ᱪᱮᱫ ᱪᱮᱫ ᱛᱟᱵᱚ ᱵᱟᱧᱪᱟᱣ ᱫᱚᱨᱠᱟᱨ ᱟᱵᱚ ᱟᱹᱫᱤᱵᱟᱹᱥᱤ ᱵᱟᱧᱪᱟᱣ ᱞᱟᱹᱜᱤᱫ ᱠᱷᱟᱡ᱾ ᱱᱚᱣᱟ ᱥᱮᱬᱟ ᱡᱩᱢᱤᱫ, ᱥᱮᱬᱟ ᱡᱩᱲᱩ ᱦᱟᱛᱟᱣ ᱞᱟᱹᱜᱤᱫ ᱥᱮᱬᱟ ᱡᱩᱢᱤᱫ ᱫᱚᱨᱠᱟᱨ᱾ ᱟᱨ ᱚᱱᱟ ᱥᱮᱬᱟ ᱡᱩᱢᱤᱫ ᱱᱤᱛᱚᱝ ᱫᱷᱟᱹᱵᱤᱡ ᱵᱟᱝ ᱵᱮᱱᱟᱣ ᱞᱮᱱᱟ᱾ ᱱᱚᱣᱟ ᱟᱹᱰᱤ ᱫᱩᱨᱵᱷᱟᱜᱽᱭᱚ ᱨᱮᱱᱟᱜ ᱠᱟᱛᱷᱟ ᱠᱟᱱᱟ᱾ ᱮᱴᱟᱜ ᱠᱚᱫᱚ ᱢᱩᱥᱞᱟᱹ ᱠᱚᱠᱚ ᱡᱩᱢᱤᱫ ᱮᱱᱟ ᱟᱠᱚᱣᱟᱜ ᱫᱷᱚᱨᱚᱢ ᱧᱩᱛᱩᱢ ᱛᱮ, ᱟᱨ ᱟᱠᱚᱣᱟᱜ ᱠᱟᱞᱪᱟᱨ ᱠᱚ ᱵᱟᱧᱪᱟᱣ ᱮᱫᱟ᱾ ᱟᱠᱚᱣᱟᱜ ᱥᱚᱢᱯᱨᱚᱫᱟᱭ ᱞᱟᱹᱜᱤᱫ ᱫᱚ ᱟᱠᱚ ᱯᱷᱟᱭᱤᱴ ᱮᱫᱟ ᱠᱚ᱾ ᱦᱤᱱᱫᱩ ᱠᱚ ᱚᱱᱠᱟᱜᱮ, ᱠᱷᱨᱤᱥᱴᱟᱱ ᱠᱚ ᱚᱱᱠᱟᱜᱮ, ᱮᱴᱟᱜ ᱠᱚ ᱡᱟᱦᱟᱸ ᱛᱤᱱᱟᱹᱜ ᱢᱮᱱᱟᱜ ᱠᱚᱣᱟ ᱩᱱᱠᱩ ᱫᱚ ᱫᱷᱚᱨᱚᱢ ᱧᱩᱛᱩᱢ ᱛᱮᱠᱚ ᱡᱩᱢᱤᱫ ᱠᱟᱱᱟ ᱠᱚ᱾ ᱢᱤᱫᱴᱤᱡ ᱫᱷᱚᱨᱚᱢ ᱨᱮ, ᱦᱤᱱᱫᱩ ᱫᱷᱚᱨᱚᱢ ᱨᱮ ᱟᱹᱰᱤ ᱜᱟᱱ ᱡᱟᱹᱛᱤ ᱢᱮᱱᱟᱜ ᱠᱚᱣᱟ, ᱢᱩᱥᱞᱟᱹ ᱨᱮᱦᱚᱸ ᱟᱹᱰᱤ ᱜᱟᱱ ᱡᱟᱹᱛᱤ ᱢᱮᱱᱟᱜ ᱠᱚᱣᱟ, ᱠᱷᱨᱤᱥᱴᱟᱱ ᱟᱹᱰᱤ ᱜᱟᱱ ᱡᱟᱹᱛᱤ ᱢᱮᱱᱟᱜ ᱠᱚᱣᱟ᱾ ᱛᱚ ᱫᱷᱚᱨᱚᱢ ᱧᱩᱛᱩᱢ ᱛᱮ ᱢᱤᱫᱴᱤᱡ ᱩᱢᱩᱞ ᱨᱮᱠᱚ ᱩᱢᱩᱞ ᱟᱠᱟᱱᱟ ᱟᱨ ᱤᱭᱩᱱᱤᱴᱤ ᱨᱮᱠᱚ ᱵᱮᱱᱟᱣ ᱟᱠᱟᱫ ᱛᱮ ᱯᱟᱨᱞᱤᱭᱟᱢᱮᱱᱴ ᱨᱮ ᱡᱮ ᱥᱚᱨᱠᱟᱨ ᱴᱷᱮᱱ ᱢᱤᱫᱴᱤᱡ ᱫᱟᱲᱮ ᱠᱚ ᱩᱫᱩᱜ ᱠᱮᱜᱼᱟ ᱟᱨ ᱩᱱᱠᱩ ᱠᱚ ᱞᱟᱹᱭᱟ ᱡᱮ ᱟᱞᱮᱭᱟᱜ ᱠᱚᱢᱩᱱᱤᱴᱤ ᱞᱟᱹᱜᱤᱫ ᱫᱚ ᱱᱚᱣᱟ ᱱᱚᱣᱟ ᱫᱚᱨᱠᱟᱨ ᱢᱮᱱᱛᱮ ᱫᱚ᱾ ᱢᱮᱱᱠᱷᱟᱱ ᱫᱩᱨᱵᱷᱟᱜᱽᱭᱚ ᱵᱚᱥ ᱟᱵᱚ ᱟᱹᱫᱤᱵᱟᱹᱥᱤ ᱨᱮᱫᱚ ᱱᱚᱣᱟ ᱡᱩᱢᱤᱫ ᱵᱟᱝ ᱵᱚ ᱵᱮᱱᱟᱣ ᱫᱟᱲᱮᱭᱟᱜᱼᱟ᱾ ᱠᱷᱟᱹᱞᱤ ᱥᱟᱱᱛᱟᱲ ᱥᱩᱢᱩᱝ ᱞᱟᱹᱜᱤᱫ ᱦᱚᱸ ᱵᱟᱭ ᱮᱢᱟ ᱵᱚᱱᱟ, ᱪᱮ ᱠᱷᱟᱹᱞᱤ ᱢᱩᱰᱟᱹ ᱥᱩᱢᱩᱝ ᱞᱟᱹᱜᱤᱫ ᱦᱚᱸ ᱵᱟᱝᱟ᱾ ᱚᱱᱟ ᱠᱷᱟᱹᱛᱤᱨ ᱟᱵᱚ ᱫᱚ ᱢᱤᱫᱴᱤᱡ ᱫᱷᱚᱨᱚᱢ ᱠᱳᱰ ᱡᱩᱫᱤ ᱟᱹᱫᱤᱵᱟᱹᱥᱤ ᱞᱟᱹᱜᱤᱫ ᱛᱟᱵᱚ ᱛᱟᱦᱮᱱᱟ, ᱮᱱᱠᱷᱟᱱ ᱚᱱᱟ ᱫᱷᱚᱨᱚᱢ ᱠᱳᱰ ᱞᱟᱛᱟᱨ ᱨᱮ ᱡᱮᱛᱮ ᱵᱚ, ᱡᱟᱦᱟᱸ ᱛᱤᱱᱟᱹᱜ ᱜᱮ ᱯᱨᱚᱠᱨᱤᱛᱤ ᱯᱩᱡᱟᱹ ᱟᱹᱫᱤᱵᱟᱹᱥᱤ ᱢᱮᱱᱟᱜ ᱵᱚᱱᱟ, ᱥᱟᱱᱛᱟᱲ, ᱞᱟᱲᱠᱟ, ᱪᱮ ᱢᱩᱰᱟᱹ ᱠᱚ, ᱟᱨᱦᱚᱸ ᱮᱢᱟᱱ ᱛᱤᱱ ᱠᱚ, ᱮᱱᱠᱷᱟᱱ ᱢᱤᱫᱴᱤᱡ ᱟᱱᱰᱟᱨ ᱮ ᱣᱟᱱ ᱟᱢᱵᱨᱮᱞᱟ ᱨᱮᱵᱚ ᱦᱤᱡᱩᱜᱼᱟ᱾ ᱟᱨ ᱩᱱ ᱡᱚᱦᱚᱜ ᱟᱵᱚᱣᱟᱜ ᱢᱤᱫᱴᱤᱡ ᱥᱚᱝᱵᱤᱫᱷᱟᱱ ᱠᱷᱚᱱᱟᱜ ᱡᱟᱦᱟᱸ ᱦᱚᱠ ᱟᱹᱭᱫᱟᱹᱨᱤ ᱢᱮᱱᱟᱜᱼᱟ, ᱚᱱᱟ ᱵᱚ ᱦᱟᱛᱟᱣ ᱫᱟᱲᱮᱭᱟᱜᱼᱟ᱾ ᱢᱮᱱᱠᱷᱟᱱ ᱟᱵᱚ ᱟᱹᱫᱤᱵᱟᱹᱥᱤ ᱨᱮ ᱱᱚᱣᱟ ᱨᱮᱱᱟᱜ ᱮᱴᱠᱮᱴᱚᱬᱮ ᱱᱤᱛᱚᱝ ᱧᱮᱞ ᱮᱱᱟ, ᱯᱟᱱᱛᱮ ᱧᱟᱢ ᱠᱮᱜᱼᱟ ᱵᱚ ᱪᱮᱫ, ᱡᱮ ᱥᱮᱬᱟ ᱡᱩᱢᱤᱫ ᱦᱩᱭᱩᱜ ᱠᱟᱱᱟ ᱪᱮᱫ ᱞᱟᱹᱜᱤᱫ ᱵᱟᱝᱟ᱾ ᱱᱚᱣᱟ ᱡᱩᱢᱤᱫ ᱵᱟᱝ ᱠᱟᱱᱟ? ᱪᱮᱫᱟᱜ ᱦᱚᱲ ᱴᱷᱮᱱ ᱱᱚᱣᱟ ᱮᱡᱮᱱᱰᱟ ᱵᱟᱹᱱᱩᱜ ᱟᱱᱟᱝ? ᱚᱱᱟ ᱵᱚ ᱯᱟᱱᱛᱮ ᱧᱟᱢ ᱠᱮᱜᱼᱟ᱾ ᱟᱵᱚ ᱫᱚ ᱟᱹᱛᱩ ᱫᱤᱥᱚᱢ ᱨᱮ ᱡᱟᱦᱟᱸ ᱥᱮᱫᱟᱭᱟᱜ ᱵᱮᱵᱚᱥᱛᱷᱟ ᱨᱮᱵᱚ ᱢᱮᱱᱟᱜ ᱵᱚᱱᱟ, ᱢᱟᱹᱡᱷᱤ ᱵᱮᱵᱚᱥᱛᱷᱟ ᱨᱮ, ᱥᱮ ᱰᱚᱠᱞᱚ ᱥᱚᱦᱚᱨ ᱵᱮᱵᱚᱥᱛᱷᱟ ᱨᱮ, ᱥᱮ ᱯᱟᱲᱦᱟᱣ ᱵᱮᱵᱚᱥᱛᱷᱟ ᱨᱮ, ᱚᱸᱰᱮ ᱫᱚ ᱥᱤᱨᱯ ᱪᱷᱩᱛ ᱪᱷᱟᱹᱴᱭᱟᱹᱨ ᱵᱤᱦᱟ ᱵᱟᱯᱞᱟ ᱨᱮᱜᱮ ᱵᱚ ᱞᱟᱵᱟᱫᱷᱤᱭᱟᱹᱣ ᱟᱠᱟᱱᱟ ᱟᱨ ᱚᱸᱰᱮ ᱠᱷᱚᱱ ᱵᱟᱦᱨᱮ ᱵᱟᱵᱚ ᱧᱮᱧᱟᱢ ᱫᱟᱲᱮᱭᱟᱜ ᱠᱟᱱᱟ᱾ ᱟᱵᱚ ᱫᱚᱵᱚ ᱢᱮᱱᱟ ᱟᱵᱚᱣᱟᱜ ᱪᱷᱩᱛ ᱪᱷᱟᱹᱴᱭᱟᱹᱨ ᱵᱟᱧᱪᱟᱣ ᱛᱟᱦᱮᱱ ᱠᱷᱟᱱ ᱜᱮ ᱟᱹᱫᱤᱵᱟᱹᱥᱤ ᱵᱚ ᱵᱟᱧᱪᱟᱣ ᱛᱟᱦᱮᱱᱟ᱾ ᱢᱮᱱᱠᱷᱟᱱ ᱟᱵᱚᱣᱟᱜ ᱨᱤᱱ ᱦᱚᱲ ᱡᱩᱫᱤ ᱮᱴᱟᱜ ᱫᱷᱚᱨᱚᱢ ᱛᱮᱠᱚ ᱪᱟᱞᱟᱜ ᱠᱟᱱᱟ ᱠᱚ, ᱥᱚᱝᱥᱠᱨᱤᱛᱤ ᱵᱚᱫᱚᱞᱚᱜ ᱠᱟᱱᱟ᱾ ᱦᱟᱥᱟ ᱵᱷᱟᱥᱟ ᱵᱟᱧᱪᱟᱣ ᱫᱚ ᱡᱩᱫᱤ ᱵᱟᱵᱚ ᱠᱟᱹᱢᱤᱭᱟ, ᱮᱱᱠᱷᱟᱱ ᱡᱮᱛᱮᱭᱟᱜ ᱵᱚ ᱨᱮᱡ ᱪᱟᱵᱟ ᱦᱚᱪᱚᱜᱼᱟ᱾ ᱟᱵᱟᱫᱤ ᱛᱟᱵᱚ ᱜᱷᱟᱴᱟᱜᱼᱟ, ᱮᱱᱠᱷᱟᱱ ᱨᱤᱡᱟᱨᱵᱷᱮᱥᱚᱱ ᱦᱚᱸ ᱛᱟᱵᱚ ᱠᱨᱟᱭᱴᱮᱨᱤᱭᱟ ᱚᱪᱚᱜᱚᱜᱼᱟ᱾ ᱟᱫᱚ ᱟᱵᱚᱨᱤᱱ ᱦᱚᱲ ᱱᱚᱜᱼᱚᱭ ᱢᱟᱨᱮ ᱵᱮᱵᱚᱥᱛᱷᱟ ᱨᱮ ᱚᱸᱰᱮ ᱢᱮᱱᱟᱜ ᱠᱚᱣᱟ, ᱟᱨ ᱚᱱᱟ ᱵᱮᱵᱚᱥᱛᱷᱟ ᱠᱷᱚᱱ ᱵᱟᱠᱚ ᱚᱰᱚᱠ ᱫᱟᱲᱮᱭᱟᱜ ᱠᱟᱱᱟ, ᱩᱱᱠᱩ ᱵᱟᱠᱚ ᱧᱮᱧᱟᱢ ᱫᱟᱲᱮᱭᱟᱜ ᱠᱟᱱᱟ ᱡᱮ ᱟᱵᱚᱣᱟᱜ ᱥᱚᱝᱵᱤᱫᱷᱟᱱ ᱨᱮ ᱪᱮᱫ ᱪᱮᱫ ᱦᱚᱠ ᱟᱹᱭᱫᱟᱹᱨᱤ ᱢᱮᱱᱟᱜᱼᱟ ᱢᱮᱱᱛᱮ ᱫᱚ᱾ ᱮᱱᱠᱷᱟᱱ ᱢᱟᱨᱮ ᱵᱮᱵᱚᱥᱛᱷᱟ ᱨᱮ ᱡᱟᱦᱟᱸ ᱢᱟᱨᱮ ᱩᱭᱦᱟᱹᱨ ᱨᱮ ᱢᱮᱱᱟᱜ ᱠᱚᱣᱟ, ᱟᱵᱚ ᱫᱚ ᱥᱮᱫᱟᱭ ᱠᱷᱚᱱ ᱱᱚᱝᱠᱟ ᱜᱮᱵᱚ ᱛᱟᱦᱮᱱᱟ, ᱱᱚᱝᱠᱟ ᱜᱮᱵᱚ ᱪᱷᱩᱛ ᱪᱷᱟᱹᱴᱭᱟᱹᱨᱚᱜᱼᱟ, ᱱᱚᱝᱠᱟ ᱜᱮᱵᱚ ᱵᱤᱦᱟ ᱵᱟᱯᱞᱟᱜᱼᱟ, ᱟᱨ ᱚᱸᱰᱮ ᱠᱷᱚᱱ ᱵᱟᱦᱨᱮ ᱢᱚᱰᱤᱯᱷᱟᱭᱤᱰ ᱥᱮ ᱢᱚᱰᱟᱨᱱᱟᱭᱡᱮᱥᱚᱱ, ᱢᱚᱰᱟᱨᱱ ᱫᱩᱱᱤᱭᱟᱹ ᱨᱮ ᱱᱤᱛᱚᱜ ᱡᱮ ᱱᱚᱣᱟ ᱞᱟᱹᱭ ᱜᱟᱱᱚᱜᱼᱟ, ᱡᱚᱱᱚᱛᱚᱱᱛᱨᱚ ᱫᱤᱥᱚᱢ ᱨᱮ ᱪᱮᱫ ᱪᱮᱫ ᱞᱟᱹᱠᱛᱤ ᱫᱚᱨᱠᱟᱨ, ᱪᱮᱫᱟᱜ ᱡᱩᱢᱤᱫᱚᱜ ᱫᱚᱨᱠᱟᱨ, ᱚᱱᱟ ᱪᱮᱛᱟᱱ ᱨᱮ ᱡᱩᱫᱤ ᱠᱚ ᱢᱟᱭᱤᱱᱰ ᱛᱟᱠᱚ ᱵᱟᱭ ᱥᱮᱴᱟᱯ ᱦᱤᱡᱩᱜᱼᱟ, ᱪᱮᱧᱡᱽ, ᱮᱱᱠᱷᱟᱱ ᱡᱩᱢᱤᱫ ᱟᱹᱜᱩ ᱢᱩᱥᱠᱤᱞ ᱜᱮᱭᱟ᱾ ᱟᱨ ᱚᱱᱟ ᱡᱟᱦᱟᱸ ᱢᱟᱨᱮ ᱵᱮᱵᱚᱥᱛᱷᱟ ᱨᱮ ᱢᱮᱱᱟᱜ ᱠᱚᱣᱟ, ᱚᱸᱰᱮ ᱫᱚ ᱚᱠᱚᱭᱮ ᱟᱹᱭᱩᱨ ᱫᱚᱦᱚ ᱟᱠᱟᱫ ᱵᱚᱱᱟ? ᱚᱸᱰᱮ ᱫᱚ ᱦᱩᱭᱩᱜ ᱠᱟᱱᱟ ᱟᱵᱚ ᱢᱟᱹᱡᱷᱤ ᱟᱹᱭᱩᱨ ᱫᱚᱦᱚ ᱟᱠᱟᱫ ᱵᱚᱱᱟ᱾ ᱟᱨ ᱩᱱᱤ ᱢᱟᱹᱡᱷᱤ ᱦᱚᱸ ᱢᱟᱨᱮ ᱩᱭᱦᱟᱹᱨ ᱨᱤᱱᱤᱡ, ᱡᱮ ᱥᱮᱫᱟᱭ ᱞᱮᱠᱟ ᱜᱮ ᱪᱷᱩᱛ ᱪᱷᱟᱹᱴᱭᱟᱹᱨ ᱵᱤᱦᱟ ᱵᱟᱯᱞᱟ ᱵᱚ ᱠᱟᱹᱢᱤᱭᱟ, ᱥᱮᱫᱟᱭ ᱞᱮᱠᱟ ᱜᱮᱵᱚ ᱰᱟᱸᱰᱚᱢ ᱵᱟᱨᱚᱱ ᱠᱚᱣᱟ᱾ ᱱᱤᱛᱚᱝ ᱦᱚᱸ ᱱᱚᱣᱟ ᱤᱭᱩᱴᱤᱭᱩᱵ ᱨᱮᱵᱚ ᱧᱮᱞᱮᱜᱼᱟ, ᱦᱚᱲ ᱚᱱᱟ ᱵᱟᱨᱚᱱ ᱰᱟᱸᱰᱚᱢ ᱚᱱᱟ ᱪᱮᱛᱟᱱ ᱨᱮ ᱟᱹᱰᱤ ᱜᱟᱱ ᱯᱷᱳᱠᱟᱥ ᱢᱮᱱᱟᱜ ᱛᱟᱠᱚᱣᱟ, ᱦᱟᱺᱰᱤ ᱪᱮᱛᱟᱱ ᱨᱮ ᱯᱷᱳᱠᱟᱥ ᱵᱟᱝ ᱜᱮ, ᱟᱵᱚ ᱫᱚᱵᱚ ᱵᱚᱦᱤᱥᱠᱟᱨ ᱠᱚᱜᱮᱭᱟ, ᱰᱟᱸᱰᱚᱢ ᱠᱚᱜᱮᱭᱟ ᱵᱚ ᱢᱮᱱᱛᱮ ᱫᱚ᱾ ᱟᱫᱚ ᱱᱚᱣᱟ ᱟᱹᱰᱤ ᱫᱩᱨᱵᱷᱟᱜᱽᱭᱚᱱᱟᱝ ᱠᱟᱱᱟ᱾ ᱟᱫᱚ ᱚᱱᱟ ᱠᱷᱟᱹᱛᱤᱨ ᱥᱟᱦᱮᱵᱽ ᱛᱤᱠᱤᱱ ᱠᱤᱱ ᱞᱟᱹᱭᱟᱫ ᱵᱚᱱᱟ, ᱢᱟᱨᱮ ᱵᱮᱵᱚᱥᱛᱷᱟ ᱨᱮ ᱡᱟᱦᱟᱸ ᱦᱚᱲ ᱠᱚ ᱞᱟᱵᱟᱫᱷᱤᱭᱟᱹᱣ ᱠᱟᱱᱟ, ᱚᱸᱰᱮ ᱠᱷᱚᱱ ᱡᱩᱫᱤ ᱵᱟᱵᱚ ᱚᱪᱚᱜ ᱫᱟᱲᱮᱭᱟᱠᱚᱣᱟ ᱦᱚᱲ, ᱮᱱᱠᱷᱟᱱ ᱥᱮᱬᱟ ᱡᱩᱢᱤᱫ ᱟᱹᱜᱩ ᱢᱩᱥᱠᱤᱞ ᱜᱮᱭᱟ᱾ ᱟᱨ ᱛᱤᱥ ᱦᱚᱸ ᱦᱚᱲ ᱩᱱᱠᱩ ᱵᱟᱠᱚ ᱠᱩᱠᱢᱩ ᱜᱮ ᱵᱟᱠᱚ ᱧᱮᱞ ᱫᱟᱲᱮᱭᱟᱜᱼᱟ ᱡᱮ ᱵᱷᱟᱨᱚᱛ ᱨᱮᱱᱟᱜ ᱥᱚᱝᱵᱤᱫᱷᱟᱱ ᱟᱫᱷᱟᱨ ᱛᱮ ᱡᱟᱦᱟᱸ ᱦᱚᱠ ᱟᱹᱭᱫᱟᱹᱨᱤ ᱢᱮᱱᱟᱜᱼᱟ, ᱚᱱᱟ ᱪᱤᱠᱟ ᱵᱚ ᱦᱟᱛᱟᱣ ᱫᱟᱲᱮᱭᱟᱜᱼᱟ ᱢᱮᱱᱛᱮ ᱫᱚ᱾ ᱟᱨ ᱚᱱᱟ ᱢᱟᱨᱮ ᱵᱮᱵᱚᱥᱛᱷᱟ ᱨᱮ ᱡᱟᱦᱟᱸ ᱢᱮᱱᱟᱜᱼᱟ, ᱚᱸᱰᱮ ᱟᱹᱰᱤ ᱜᱟᱱ ᱵᱟᱹᱲᱤᱡ ᱡᱤᱱᱤᱥ ᱠᱚᱦᱚᱸ ᱢᱮᱱᱟᱜᱼᱟ᱾ ᱟᱨ ᱵᱟᱹᱲᱤᱡ ᱡᱤᱱᱤᱥ ᱛᱟᱦᱮᱱ ᱠᱷᱟᱹᱛᱤᱨ ᱛᱮ ᱱᱤᱡᱮ ᱥᱚᱢᱟᱡᱽ ᱛᱟᱞᱟ ᱨᱮᱦᱚᱸ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱩᱱᱠᱩ ᱛᱟᱞᱟ ᱨᱮᱦᱚᱸ ᱡᱩᱢᱤᱫ ᱵᱟᱹᱱᱩᱜ ᱟᱱᱟ᱾ ᱚᱸᱰᱮ ᱦᱤᱥᱟᱹ ᱥᱩᱭᱟᱹ ᱡᱤᱱᱤᱥ ᱢᱮᱱᱟᱜᱼᱟ, ᱚᱠᱚᱭ ᱠᱚ ᱠᱷᱨᱤᱥᱴᱟᱱᱚᱜ ᱠᱟᱱᱟ ᱠᱚ᱾ ᱟᱫᱚ ᱢᱟᱨᱮ ᱵᱮᱵᱚᱥᱛᱷᱟ ᱨᱮ ᱡᱚᱵ ᱛᱚᱠ ᱥᱩᱫᱷᱟᱹᱨ ᱵᱟᱭ ᱦᱤᱡᱩᱜᱼᱟ, ᱩᱱ ᱵᱷᱳᱨ ᱫᱚ ᱱᱚᱣᱟ ᱥᱮᱬᱟ ᱡᱩᱢᱤᱫ ᱟᱹᱜᱩ ᱦᱚᱸ ᱟᱹᱰᱤ ᱢᱩᱥᱠᱤᱞ ᱜᱮᱭᱟ᱾ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣ, ᱥᱚᱢᱟᱡᱽ, ᱦᱟᱺᱰᱤ ᱵᱚ ᱵᱚᱱᱫᱚᱭᱟ, ᱥᱚᱢᱟᱡᱽ ᱵᱚ ᱞᱟᱦᱟᱭᱟ᱾ ᱱᱚᱣᱟ ᱮᱡᱮᱱᱰᱟ ᱪᱮᱛᱟᱱ ᱚᱱᱟ ᱠᱷᱟᱹᱛᱤᱨ ᱜᱮᱵᱚ ᱠᱟᱹᱢᱤ ᱠᱟᱱᱟ ᱡᱮ ᱚᱸᱰᱮ ᱢᱟᱨᱮ ᱵᱮᱵᱚᱥᱛᱷᱟ ᱨᱮ ᱚᱠᱟ ᱞᱮᱠᱟᱨᱮ ᱯᱚᱨᱤᱵᱚᱨᱛᱚᱱ ᱠᱟᱛᱮ ᱦᱚᱲ ᱵᱚ ᱟᱹᱜᱩ ᱫᱟᱲᱮᱭᱟᱠᱚᱣᱟ ᱟᱨ ᱱᱟᱣᱟ ᱵᱮᱵᱚᱥᱛᱷᱟ ᱞᱮᱠᱟᱛᱮ ᱱᱤᱛᱚᱜ ᱦᱚᱲᱟᱜ ᱢᱮᱫ ᱵᱚ ᱵᱩᱥᱟᱹᱲ ᱛᱟᱠᱚᱣᱟ ᱢᱮᱱᱛᱮ ᱫᱚ᱾ ᱱᱤᱛᱚᱝ ᱟᱵᱚ ᱥᱚᱢᱟᱡᱽ ᱨᱮ ᱡᱟᱦᱟᱸ ᱢᱤᱫᱴᱤᱡ ᱥᱞᱳᱜᱟᱱ ᱪᱟᱞᱟᱜ ᱠᱟᱱᱟ, ᱱᱚᱣᱟ ᱨᱟᱡᱽ ᱥᱚᱵᱷᱟ, ᱱᱚᱣᱟ ᱵᱤᱫᱷᱟᱱ ᱥᱚᱵᱷᱟ, ᱥᱚᱵᱥᱮ ᱩᱸᱪᱟ ᱜᱨᱟᱢ ᱥᱚᱵᱷᱟ, ᱱᱚᱣᱟ ᱥᱞᱳᱜᱟᱱ ᱫᱚ ᱱᱤᱛᱚᱜ ᱢᱤᱫᱴᱤᱡ ᱦᱚᱲ ᱠᱚ ᱟᱵᱚ ᱚᱱᱠᱟᱱ ᱢᱤᱫᱴᱤᱡ ᱜᱟᱞᱟᱛ ᱠᱚᱱᱥᱮᱯᱴ, ᱥᱚᱝᱵᱤᱫᱷᱟᱱ ᱵᱤᱨᱳᱫᱷᱤ ᱠᱟᱹᱢᱤ ᱞᱟᱹᱜᱤᱫ ᱛᱮ ᱩᱥᱠᱟᱹᱣ ᱨᱮᱱᱟᱜ ᱢᱤᱫᱴᱤᱡ ᱤᱭᱟᱹ ᱦᱮᱡ ᱮᱱᱟ, ᱱᱚᱣᱟ ᱥᱞᱳᱜᱟᱱ ᱨᱮ ᱵᱮᱱᱟᱣ ᱮᱱᱟ᱾ ᱦᱚᱞᱟ ᱥᱟᱦᱮᱵᱽ ᱛᱤᱠᱤᱱ ᱟᱹᱰᱤ ᱪᱮᱦᱨᱟ ᱠᱤᱱ ᱞᱟᱹᱭᱟᱫ ᱵᱚᱱᱟ᱾ ᱟᱨᱴᱤᱠᱮᱞ 243 A R B ᱡᱚᱠᱷᱚᱱ ᱵᱚᱱ ᱧᱮᱞᱟ, ᱚᱸᱰᱮ ᱵᱚᱱ ᱧᱮᱞ ᱫᱟᱲᱮᱭᱟᱜᱼᱟ ᱜᱨᱟᱢ ᱥᱚᱵᱷᱟ ᱪᱮᱫ ᱠᱟᱱᱟ ᱟᱨ ᱜᱨᱟᱢ ᱥᱚᱵᱷᱟ ᱫᱚ ᱚᱠᱟ ᱠᱷᱚᱱ ᱚᱫᱷᱤᱠᱟᱨᱮ ᱧᱟᱢᱮᱫᱼᱟ ᱢᱮᱱᱛᱮ ᱫᱚ᱾ ᱩᱱᱤ ᱫᱚ ᱵᱤᱫᱷᱟᱱ ᱢᱚᱱᱰᱚᱞ ᱠᱷᱚᱱ ᱚᱫᱷᱤᱠᱟᱨᱮ ᱧᱟᱢᱮᱫᱼᱟ ᱜᱨᱟᱢ ᱥᱚᱵᱷᱟ ᱫᱚ, ᱟᱡ ᱛᱮ ᱫᱚ ᱵᱟᱹᱪᱩᱜ ᱛᱟᱭᱟ ᱚᱫᱷᱤᱠᱟᱨ ᱫᱚ᱾ ᱟᱫᱚ ᱜᱨᱟᱢ ᱥᱚᱵᱷᱟ ᱟᱡᱟᱜ ᱠᱟᱹᱢᱤ ᱢᱮᱱᱟᱜᱼᱟ, ᱥᱚᱝᱥᱚᱫ ᱟᱡᱟᱜ ᱠᱟᱹᱢᱤ ᱢᱮᱱᱟᱜᱼᱟ, ᱵᱤᱫᱷᱟᱱ ᱥᱚᱵᱷᱟ ᱟᱡᱟᱜ ᱠᱟᱹᱢᱤ ᱢᱮᱱᱟᱜᱼᱟ, ᱡᱮᱛᱮ ᱡᱩᱨᱤᱰᱤᱠᱥᱚᱱ ᱟᱜ ᱟᱯᱟᱱ ᱟᱹᱯᱤᱱ ᱠᱟᱹᱢᱤ ᱢᱮᱱᱟᱜᱼᱟ᱾ ᱟᱫᱚ ᱱᱚᱣᱟ ᱡᱟᱦᱟᱸ ᱥᱞᱳᱜᱟᱱ ᱛᱮ ᱦᱚᱲ ᱢᱤᱫᱴᱤᱡ ᱚᱱᱠᱟᱱ ᱫᱤᱜᱽᱵᱷᱨᱚᱢᱤᱛ ᱨᱮᱠᱚ ᱫᱚᱦᱚ ᱠᱟᱠᱚ ᱠᱟᱱᱟ ᱥᱚᱥᱟᱭᱴᱤ ᱨᱮ, ᱦᱚᱲ ᱠᱚ ᱩᱭᱦᱟᱹᱨᱮᱜᱼᱟ ᱟᱞᱮ ᱜᱮ ᱟᱹᱰᱤ ᱥᱮᱬᱟ ᱦᱚᱲ ᱠᱟᱱᱟᱞᱮ, ᱵᱷᱟᱨᱚᱛ ᱨᱮᱱᱟᱜ ᱥᱚᱝᱵᱤᱫᱷᱟᱱ ᱟᱭᱤᱱ ᱠᱟᱹᱱᱩᱱ ᱫᱚ ᱪᱮᱫ ᱦᱚᱸ ᱵᱟᱝ ᱠᱟᱱᱟ, ᱟᱞᱮ ᱜᱨᱟᱢ ᱥᱚᱵᱷᱟ ᱜᱮ ᱟᱞᱮ ᱡᱚᱛᱚ ᱠᱷᱚᱱ ᱥᱮᱬᱟ ᱦᱚᱲ ᱠᱟᱱᱟᱞᱮ᱾ ᱟᱨ ᱚᱱᱟ ᱜᱨᱟᱢ ᱥᱚᱵᱷᱟ ᱨᱮᱱᱟᱜ ᱦᱚᱸ ᱨᱚᱝ ᱠᱚᱱᱥᱮᱯᱴ ᱨᱮ ᱢᱮᱱᱟᱜ ᱠᱚᱣᱟ᱾ ᱚᱠᱟ ᱜᱨᱟᱢ? ᱵᱷᱟᱨᱚᱛ ᱨᱮᱭᱟᱜ ᱥᱚᱝᱵᱤᱫᱷᱟᱱ ᱞᱮᱠᱟ ᱛᱮᱫᱚ ᱟᱵᱚ ᱡᱟᱦᱟᱸ ᱛᱤᱱᱟᱹᱜ ᱩᱱᱠᱩ ᱢᱟᱹᱡᱷᱤ ᱠᱚ ᱢᱮᱱᱟᱜ ᱠᱚᱣᱟ ᱥᱮ ᱯᱟᱨᱜᱟᱱᱟ ᱠᱚ ᱢᱮᱱᱟᱜ ᱠᱚᱣᱟ, ᱱᱚᱣᱟ ᱜᱨᱟᱢ ᱠᱳᱭ ᱢᱟᱱᱱᱚᱛᱟ ᱵᱟᱹᱱᱩᱜ ᱟᱱᱟ᱾ ᱯᱟᱦᱞᱤ ᱵᱟᱛ ᱱᱚᱣᱟ ᱵᱟᱰᱟᱭ ᱫᱚᱨᱠᱟᱨ, ᱜᱨᱟᱢ ᱥᱚᱵᱷᱟ ᱫᱚ ᱚᱱᱟᱜᱮ ᱢᱟᱱᱱᱚᱛᱟ ᱢᱮᱱᱟᱜᱼᱟ ᱡᱟᱦᱟᱸ ᱢᱤᱫᱴᱤᱡ ᱜᱨᱟᱢ ᱨᱮ ᱵᱷᱳᱴᱟᱨ ᱞᱤᱥᱴ ᱨᱮ ᱡᱟᱦᱟᱸᱭ ᱠᱚᱣᱟᱜ ᱧᱩᱛᱩᱢ ᱠᱚ ᱢᱮᱱᱟᱜᱼᱟ, ᱩᱱᱠᱩ ᱠᱚ ᱦᱚᱛᱮᱛᱮ ᱡᱟᱦᱟᱸ ᱢᱤᱫᱴᱤᱡ ᱫᱩᱯᱲᱩᱵ ᱛᱤᱸᱜᱩᱱ ᱠᱟᱱᱟ, ᱮᱥᱮᱢᱵᱞᱤ ᱫᱩᱲᱩᱵ ᱠᱟᱱᱟ, ᱡᱟᱦᱟᱸ ᱨᱮ ᱢᱩᱠᱷᱤᱭᱟᱹ ᱠᱚ ᱛᱟᱦᱮᱱ ᱠᱟᱱᱟ, ᱩᱯ ᱢᱩᱠᱷᱤᱭᱟᱹ ᱠᱚ ᱛᱟᱦᱮᱱ ᱠᱟᱱᱟ ᱠᱚ, ᱣᱟᱨᱰ ᱢᱮᱢᱵᱟᱨ ᱠᱚ ᱛᱟᱦᱮᱱ ᱠᱟᱱᱟ ᱠᱚ, 18 ᱵᱚᱪᱷᱚᱨ ᱠᱷᱚᱱ ᱪᱮᱛᱟᱱ ᱮᱞᱟᱠᱟ ᱨᱮᱱ ᱠᱩᱲᱤ ᱟᱨ ᱠᱚᱲᱟ ᱠᱚᱠᱚ ᱛᱟᱦᱮᱱ ᱠᱟᱱᱟ ᱠᱚ, ᱚᱸᱰᱮ ᱟᱹᱫᱤᱵᱟᱹᱥᱤ ᱦᱚᱸ ᱦᱩᱭᱩᱜᱼᱟ, ᱥᱮ ᱜᱮᱨ ᱟᱹᱫᱤᱵᱟᱹᱥᱤ ᱦᱚᱸ ᱦᱩᱭᱩᱜᱼᱟ, ᱩᱱᱠᱩ ᱠᱚ ᱢᱮᱥᱟ ᱠᱟᱛᱮ ᱢᱤᱫᱴᱤᱡ ᱜᱨᱟᱢ ᱥᱚᱵᱷᱟ ᱛᱤᱸᱜᱩᱱ ᱠᱟᱱᱟ᱾ ᱟᱫᱚ ᱱᱚᱣᱟ ᱟᱹᱰᱤ ᱢᱟᱨᱟᱝ ᱨᱚᱝ ᱠᱚᱱᱥᱮᱯᱴ ᱨᱮ ᱦᱚᱲ ᱚᱱᱟ ᱥᱞᱳᱜᱟᱱ ᱤᱫᱤ ᱛᱮᱠᱚ, ᱱᱚᱣᱟ ᱫᱚ ᱚᱣᱟᱱ ᱴᱟᱭᱤᱯ ᱚᱯᱷ ᱵᱷᱟᱲᱠᱟᱣ ᱞᱮᱠᱟᱱ ᱥᱞᱳᱜᱟᱱ ᱵᱮᱱᱟᱣ ᱮᱱᱟ᱾ ᱚᱱᱠᱟᱜᱮ ᱟᱨ ᱢᱤᱫᱴᱤᱡ ᱥᱞᱳᱜᱟᱱ ᱡᱟᱦᱟᱸ ᱪᱟᱞᱟᱜ ᱠᱟᱱᱟ ᱥᱚᱢᱟᱡᱽ ᱨᱮ, ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱟᱫᱚ ᱟᱵᱚᱣᱟᱜ ᱫᱤᱥᱚᱢ ᱢᱟᱱᱮ ᱫᱚ ᱚᱠᱟ ᱫᱤᱥᱚᱢ? ᱵᱷᱟᱨᱚᱛ ᱫᱤᱥᱚᱢ ᱨᱮᱱᱟᱜ ᱵᱚ ᱠᱟᱛᱷᱟᱭᱟ, ᱪᱮ ᱡᱷᱟᱲᱠᱷᱚᱸᱰ ᱫᱤᱥᱚᱢ, ᱪᱮ ᱩᱲᱤᱥᱥᱟ ᱫᱤᱥᱚᱢ, ᱪᱮ ᱵᱟᱝᱜᱟᱞ ᱫᱤᱥᱚᱢ, ᱪᱮ ᱟᱥᱟᱢ ᱫᱤᱥᱚᱢ? ᱥᱴᱮᱴ ᱨᱮᱭᱟᱜ ᱠᱟᱛᱷᱟ, ᱪᱮ ᱢᱤᱫᱴᱤᱡ ᱠᱟᱱᱴᱨᱤ ᱨᱮᱭᱟᱜ ᱠᱟᱛᱷᱟ? ᱟᱫᱚ ᱵᱚ ᱧᱮᱞ ᱞᱮᱠᱷᱟᱱ ᱫᱚ ᱵᱷᱟᱨᱚᱛ ᱫᱤᱥᱚᱢ ᱨᱮᱦᱚᱸ ᱟᱵᱚᱣᱟᱜ ᱨᱟᱡᱽ ᱫᱚ ᱵᱟᱹᱱᱩᱜ, ᱟᱵᱚ ᱫᱚ ᱠᱚᱭ ᱞᱮᱠᱟ ᱜᱮ ᱢᱮᱱᱟᱜ ᱵᱚᱱᱟ᱾ ᱚᱱᱠᱟᱜᱮ ᱡᱷᱟᱲᱠᱷᱚᱸᱰ ᱫᱤᱥᱚᱢ ᱦᱩᱭᱩᱜ, ᱪᱮ ᱩᱲᱤᱥᱥᱟ ᱫᱤᱥᱚᱢ ᱦᱩᱭᱩᱜ, ᱪᱮ ᱵᱟᱝᱜᱟᱞ ᱨᱮ ᱦᱩᱭᱩᱜ, ᱟᱵᱚ ᱫᱚ ᱠᱚᱠᱚᱭ ᱞᱮᱠᱟ ᱜᱮ ᱢᱮᱱᱟᱜ ᱵᱚᱱᱟ᱾ ᱚᱠᱟ ᱞᱮᱠᱟ ᱵᱚᱱ ᱠᱷᱟᱱ ᱵᱟᱵᱚᱱ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱫᱚ ᱱᱤᱛᱚᱝ ᱫᱷᱟᱹᱵᱤᱡ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱫᱚ ᱠᱟᱹᱢᱤ ᱜᱮ ᱵᱟᱵᱚ ᱠᱟᱹᱢᱤ ᱫᱟᱲᱮᱭᱟᱜ ᱠᱟᱱᱟ᱾ ᱢᱮᱱᱠᱷᱟᱱ ᱢᱤᱫᱴᱤᱡ ᱡᱤᱱᱤᱥ ᱱᱚᱰᱮ ᱧᱮᱞᱚᱜ ᱠᱟᱱᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱫᱚ ᱵᱟᱝᱜᱮ, ᱟᱵᱚ ᱥᱟᱱᱛᱟᱲ ᱥᱚᱢᱟᱡᱽ ᱨᱮ ᱟᱵᱚᱣᱟᱜ ᱨᱟᱡᱽ, ᱱᱚᱣᱟ ᱫᱚ ᱧᱮᱞᱚᱜᱚᱜ ᱠᱟᱱᱟ᱾ ᱪᱮᱫ ᱞᱮᱠᱟᱨᱮ? ᱡᱮ ᱥᱟᱱᱛᱟᱲ ᱥᱚᱢᱟᱡᱽ ᱨᱮ ᱡᱟᱦᱟᱸᱭ ᱦᱚᱲ ᱡᱩᱫᱤ ᱡᱟᱱᱟᱢ ᱮᱱᱟᱭ, ᱩᱱᱤ ᱵᱮᱱᱟᱣ ᱢᱮ, ᱡᱟᱛᱮ ᱵᱟᱫᱽᱫᱷᱚ ᱛᱮ ᱟᱢᱟᱜ ᱟᱱᱰᱟᱨ ᱨᱮ ᱩᱱᱤ ᱦᱤᱡᱩᱜ ᱢᱟᱭ ᱢᱮᱱᱛᱮ᱾ ᱱᱚᱣᱟ ᱛᱟᱵᱚ ᱪᱟᱞᱟᱜ ᱠᱟᱱᱟ᱾ ᱢᱤᱫ ᱦᱚᱲ ᱡᱩᱫᱤ ᱡᱟᱦᱟᱸᱭ ᱵᱷᱩᱞ ᱠᱮᱜᱼᱟ ᱪᱮ ᱵᱟᱭ ᱵᱷᱩᱞ ᱠᱮᱜᱼᱟ, ᱞᱮᱠᱤᱱ ᱩᱱᱤᱢ ᱰᱟᱰᱚᱢ ᱠᱮᱫᱮᱭᱟ, ᱚᱱᱠᱟᱢ ᱰᱟᱰᱚᱢ ᱠᱮᱫᱮᱭᱟ ᱡᱮ ᱩᱱᱤ ᱚᱱᱟ ᱯᱩᱭᱥᱟᱹ ᱵᱟᱭ ᱮᱢ ᱫᱟᱲᱮᱭᱟᱜ ᱠᱷᱟᱱ ᱥᱟᱢᱟᱡᱤᱠ ᱵᱟᱦᱤଷ୍ᱠᱟᱨ ᱢᱮ, ᱰᱮᱰ ᱵᱚᱰᱤ ᱦᱚᱸ ᱟᱞᱚᱢ ᱛᱚᱯᱟ ᱦᱚᱪᱚᱭᱟ᱾ ᱟᱡᱟᱜ ᱡᱟᱦᱟᱸ ᱚᱫᱷᱤᱠᱟᱨ, right to live with dignity, ᱚᱱᱟ ᱦᱚᱱᱚᱱ ᱠᱟᱛᱮ ᱮᱢ ᱫᱚᱦᱚ ᱠᱟᱭᱟ᱾ ᱢᱟᱱᱮ ᱤᱧᱟᱹᱜ ᱥᱟᱱᱛᱟᱲ ᱟᱹᱛᱩ ᱨᱮᱫᱚ ᱤᱧᱟᱹᱜ ᱜᱮᱛᱤᱧ ᱨᱟᱡᱽ ᱛᱟᱦᱮᱱ᱾ ᱩᱱᱤ ᱥᱟᱱᱛᱟᱲ ᱡᱩᱫᱤ ᱠᱷᱨᱤᱥᱴᱟᱱ ᱨᱮ ᱵᱚᱫᱚᱞᱚᱜᱼᱟᱭ, ᱮᱱᱠᱷᱟᱱ ᱚᱸᱰᱮ ᱫᱚ ᱫᱟᱲᱮ ᱫᱚ ᱵᱟᱹᱪᱩᱜ ᱟᱱᱟ, ᱯᱟᱣᱟᱨ ᱫᱚ ᱵᱟᱹᱱᱩᱜ ᱟᱱᱟ᱾ ᱥᱟᱱᱛᱟᱲ ᱥᱚᱢᱟᱡᱽ ᱨᱮ ᱡᱩᱫᱤ ᱛᱟᱦᱮᱱᱟ, ᱮᱱᱠᱷᱟᱱ ᱩᱱ ᱡᱚᱦᱚᱜ ᱟᱵᱚᱣᱟᱜ ᱯᱟᱣᱟᱨ ᱵᱚ ᱫᱮᱠᱷᱟᱣ ᱫᱟᱲᱮᱭᱟᱜᱼᱟ᱾ ᱟᱫᱚ right to live with dignity, ᱚᱱᱟ ᱫᱚ ᱥᱤᱝᱜᱮᱞ ᱢᱮᱱᱟᱜ ᱚᱫᱷᱤᱠᱟᱨ ᱠᱟᱱ ᱛᱟᱭᱟ᱾ ᱟᱡ ᱚᱠᱟ ᱞᱮᱠᱟᱭ ᱛᱟᱦᱮᱱᱟ, ᱚᱱᱟ ᱫᱚ ᱵᱷᱟᱨᱚᱛ ᱨᱮᱱᱟᱜ ᱥᱚᱝᱵᱤᱫᱷᱟᱱ ᱞᱮᱠᱟᱛᱮ ᱟᱡᱟᱜ ᱚᱫᱷᱤᱠᱟᱨ ᱠᱟᱱ ᱛᱟᱭᱟ᱾ ᱢᱤᱫ ᱦᱚᱲ ᱡᱚᱵᱚᱨ ᱠᱟᱛᱮ ᱟᱱᱰᱟᱨ ᱠᱚᱱᱴᱨᱳᱞ ᱨᱮᱫᱚ ᱵᱟᱢ ᱫᱚᱦᱚ ᱫᱟᱲᱮᱭᱟᱜᱼᱟ, ᱚᱱᱟ ᱫᱚ ᱠᱟᱹᱱᱩᱱ ᱵᱤᱨᱳᱫᱷᱤ ᱠᱟᱹᱢᱤ ᱦᱩᱭᱩᱜᱼᱟ᱾ ᱟᱫᱚ ᱱᱚᱜᱼᱚᱭ ᱡᱟᱦᱟᱸ ᱦᱩᱭᱩᱜ ᱠᱟᱱᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱚᱱᱟ ᱫᱚ ᱜᱟᱞᱟᱛ ᱥᱞᱳᱜᱟᱱ ᱪᱟᱞᱟᱜ ᱠᱟᱱᱟ᱾ ᱱᱤᱛᱚᱝ ᱫᱚᱠᱚ ᱠᱟᱹᱢᱤ ᱠᱟᱱᱟ ᱡᱮ ᱟᱵᱚ ᱥᱟᱱᱛᱟᱲ ᱥᱚᱢᱟᱡᱽ ᱨᱮ ᱟᱵᱚᱣᱟᱜ ᱨᱟᱡᱽ, ᱤᱧ ᱡᱟᱦᱟᱸᱭ ᱡᱟᱦᱟᱸ ᱞᱮᱠᱟ ᱫᱟᱵᱟᱣ ᱠᱟᱛᱮᱧ ᱫᱚᱦᱚᱭᱟ, ᱚᱱᱠᱟ ᱜᱮ ᱩᱱᱤ ᱛᱟᱦᱮᱱ ᱦᱩᱭᱩᱜᱼᱟ ᱢᱮᱱᱛᱮ᱾ ᱟᱫᱚ ᱱᱚᱣᱟ ᱢᱤᱫᱴᱤᱡ ᱜᱟᱞᱟᱛ ᱵᱷᱟᱵᱽᱱᱟ ᱪᱟᱞᱟᱜ ᱠᱟᱱᱟ, ᱜᱟᱞᱟᱛ ᱥᱞᱳᱜᱟᱱ ᱪᱟᱞᱟᱜ ᱠᱟᱱᱟ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱢᱟᱱᱮ ᱫᱚ ᱟᱵᱚ ᱯᱚᱞᱤᱴᱤᱠᱮᱞ ᱨᱩᱯ ᱛᱮ ᱟᱵᱚ ᱨᱟᱡᱽ ᱨᱮ ᱦᱟᱛᱟᱣ ᱦᱩᱭ ᱟᱵᱚᱱᱟ᱾ ᱯᱚᱞᱤᱴᱤᱠᱮᱞ ᱨᱩᱯ ᱛᱮ ᱡᱩᱫᱤ ᱵᱚ ᱡᱩᱢᱤᱫᱚᱜᱼᱟ, ᱮᱱᱠᱷᱟᱱ ᱟᱵᱚᱣᱟᱜ ᱥᱴᱮᱴ ᱨᱮ ᱟᱵᱚ ᱵᱚ ᱨᱟᱡᱽ ᱫᱟᱲᱮᱭᱟᱜᱼᱟ, ᱡᱮ ᱟᱵᱚᱣᱟᱜ ᱵᱷᱟᱨᱚᱛ ᱨᱮ ᱟᱵᱚ ᱵᱚ ᱨᱟᱡᱽ ᱫᱟᱲᱮᱭᱟᱜᱼᱟ᱾ ᱱᱤᱛᱚᱜ ᱚᱱᱠᱟ ᱵᱤᱡᱮᱯᱤ ᱱᱤᱛᱚᱜ ᱫᱚ ᱵᱷᱟᱨᱚᱛ ᱨᱮ ᱢᱮᱱᱛᱮ ᱫᱚ ᱵᱤᱡᱮᱯᱤ ᱫᱚ ᱚᱠᱚᱭ ᱠᱟᱱᱟᱭ? ᱦᱤᱱᱫᱩ ᱫᱷᱚᱨᱚᱢ ᱨᱤᱱᱤᱡ ᱥᱚᱝᱜᱚᱴᱷᱚᱱ ᱠᱟᱱᱟ᱾ ᱩᱱᱠᱩ ᱱᱤᱛᱚᱜ ᱠᱚ ᱨᱟᱡᱮᱜᱼᱟ᱾ ᱟᱫᱚ ᱟᱵᱚ ᱚᱱᱠᱟ ᱵᱚ ᱡᱩᱢᱤᱫ ᱫᱟᱲᱮᱭᱟᱜᱼᱟ, ᱛᱚᱵᱮᱱᱟ ᱟᱵᱚ ᱵᱷᱟᱨᱚᱛ ᱨᱮᱫᱚ ᱵᱚ ᱨᱟᱡᱽ ᱫᱟᱲᱮᱭᱟᱜᱼᱟ᱾ ᱢᱮᱱᱠᱷᱟᱱ ᱟᱵᱚ ᱫᱚ ᱚᱸᱰᱮ ᱫᱚ ᱵᱟᱵᱚ ᱪᱷᱩᱴᱟᱹᱣ ᱠᱟᱱᱟ᱾ ᱟᱵᱚ ᱫᱚ ᱱᱤᱡᱮ ᱱᱤᱡᱮ ᱟᱹᱛᱩ ᱨᱮ ᱢᱤᱫᱴᱤᱡ ᱚᱱᱠᱟᱱ ᱨᱟᱡᱽ ᱵᱚ ᱪᱟᱞᱟᱣᱮᱜᱼᱟ, ᱡᱟᱦᱟᱸ ᱨᱮ ᱢᱤᱫᱴᱤᱡ ᱚᱱᱟ ᱫᱚ ᱜᱩᱞᱟᱢ ᱠᱟᱛᱮ ᱦᱚᱲ ᱵᱚ ᱫᱚᱦᱚ ᱟᱠᱟᱫ ᱠᱚᱣᱟ᱾ ᱟᱫᱚ ᱱᱚᱣᱟ ᱟᱹᱰᱤ ᱢᱟᱨᱟᱝ ᱫᱩᱨᱵᱷᱟᱜᱽᱭᱚ ᱨᱮᱱᱟᱜ ᱠᱟᱛᱷᱟ ᱠᱟᱱᱟ᱾ ᱱᱤᱛᱚᱝ ᱵᱷᱟᱨᱚᱛ ᱥᱚᱝᱵᱤᱫᱷᱟᱱ ᱛᱮ ᱪᱟᱞᱟᱜ ᱠᱟᱱᱟ᱾ ᱥᱚᱝᱵᱤᱫᱷᱟᱱ ᱟᱫᱷᱟᱨ ᱛᱮᱜᱮ ᱦᱚᱲ ᱡᱮᱛᱮ ᱨᱚᱠᱚᱢᱟᱜ ᱚᱫᱷᱤᱠᱟᱨ ᱮ ᱮᱢ ᱟᱠᱟᱫ᱾ ᱟᱫᱚ ᱡᱟᱦᱟᱸ ᱨᱮᱜᱮ ᱵᱮᱵᱚᱥᱛᱷᱟ ᱦᱩᱭᱩᱜ, ᱦᱟᱢᱮᱥᱟ ᱱᱚᱣᱟ ᱠᱷᱮᱭᱟᱞ ᱛᱟᱦᱮᱸ ᱫᱚᱨᱠᱟᱨ ᱡᱮ ᱢᱤᱫ ᱦᱚᱲᱟᱜ ᱡᱟᱦᱟᱸ ᱢᱩᱞ ᱚᱫᱷᱤᱠᱟᱨ ᱠᱟᱱᱟ, ᱚᱱᱟᱛᱮ ᱟᱞᱚ ᱦᱚᱱᱚᱱᱚᱜ ᱢᱮᱱᱛᱮ ᱫᱚ᱾ ᱟᱨ ᱱᱚᱣᱟ ᱵᱟᱨᱭᱟ ᱡᱟᱦᱟᱸ ᱥᱞᱳᱜᱟᱱ ᱪᱟᱞᱟᱜ ᱠᱟᱱᱟ, ᱱᱚᱣᱟ ᱞᱳᱠ ᱥᱚᱵᱷᱟ, ᱱᱚᱣᱟ ᱵᱤᱫᱷᱟᱱ ᱥᱚᱵᱷᱟ, ᱥᱚᱵᱥᱮ ᱩᱸᱪᱤ ᱜᱨᱟᱢ ᱥᱚᱵᱷᱟ, ᱱᱚᱣᱟ ᱦᱚᱸ ᱯᱩᱨᱟᱹ ᱜᱟᱞᱟᱛ ᱜᱮᱭᱟ᱾ ᱥᱟᱦᱮᱵᱽ ᱛᱤᱠᱤᱱ ᱦᱚᱲᱟᱜ ᱟᱹᱰᱤ ᱯᱩᱥᱴᱟᱹᱣ ᱥᱟᱺᱦᱤᱡ ᱱᱚᱣᱟ ᱠᱟᱛᱷᱟ ᱠᱤᱱ ᱵᱩᱡᱷᱟᱹᱣ ᱟᱫ ᱵᱚᱱᱟ ᱛᱟᱦᱮᱸᱫ᱾ ᱱᱤᱛᱚᱝ ᱟᱫᱚ ᱡᱟᱦᱟᱸ ᱢᱮᱰᱟᱢ ᱮᱱᱟᱝ ᱮ ᱞᱟᱹᱭ ᱠᱮᱫ ᱞᱮᱠᱟ, ᱥᱟᱹᱨᱤᱜᱮ ᱟᱵᱚᱨᱮᱱ ᱦᱚᱲ ᱱᱚᱣᱟ ᱠᱟᱹᱱᱩᱱ ᱠᱚ, ᱥᱚᱝᱵᱤᱫᱷᱟᱱ ᱠᱚ ᱵᱟᱝ ᱵᱟᱲᱟᱭ ᱠᱷᱟᱹᱛᱤᱨ ᱫᱤᱠ ᱵᱷᱨᱚᱢᱤᱛ ᱨᱮ ᱢᱮᱱᱟᱜ ᱠᱚᱣᱟ᱾ ᱟᱹᱰᱤ ᱜᱟᱱ ᱦᱚᱲ ᱠᱟᱹᱱᱩᱱ ᱨᱮᱭᱟᱜ ᱜᱟᱞᱟᱛ ᱵᱟᱠᱷᱭᱟ ᱠᱟᱛᱮ ᱦᱚᱲ ᱠᱚ ᱵᱷᱨᱚᱢᱤᱛᱮᱫ ᱠᱚᱣᱟ ᱠᱚ᱾ ᱟᱨ ᱡᱟᱦᱟᱸᱭ ᱵᱤᱞᱠᱩᱞ ᱵᱟᱭ ᱵᱟᱲᱟᱭ ᱟᱠᱟᱫ, ᱩᱱᱤ ᱫᱚ ᱵᱤᱞᱠᱩᱞ ᱚᱱᱟ ᱨᱮᱱᱟᱜ ᱱᱚᱞᱮᱡᱽ ᱵᱟᱹᱱᱩᱜ ᱠᱷᱟᱱ ᱩᱱᱠᱩᱣᱟᱜ ᱡᱟᱦᱟᱸ ᱥᱞᱳᱜᱟᱱ ᱛᱮᱜᱮ ᱩᱱᱤ ᱦᱚᱸ ᱮᱠᱥᱟᱭᱤᱴᱢᱮᱱᱴ ᱨᱮ ᱢᱮᱱᱟᱭᱟ᱾ ᱟᱫᱚ ᱱᱤᱛᱚᱝ ᱟᱵᱚᱣᱟᱜ ᱠᱟᱹᱢᱤ ᱠᱟᱱᱟ ᱱᱚᱣᱟ ᱡᱮ ᱦᱚᱲ ᱡᱟᱜᱽᱨᱩᱠ ᱠᱚ ᱞᱟᱹᱠᱛᱤ ᱠᱟᱱᱟ, ᱡᱮ ᱚᱠᱟ ᱫᱚ ᱠᱟᱹᱱᱩᱱ ᱥᱚᱢᱢᱚᱛ ᱠᱟᱱᱟ, ᱚᱱᱟ ᱫᱚ ᱚᱠᱟ ᱫᱚ ᱠᱟᱹᱱᱩᱱ ᱥᱚᱢᱢᱚᱛ ᱵᱟᱝ ᱠᱟᱱᱟ᱾ ᱟᱹᱰᱤᱜᱟᱱ ᱟᱨᱴᱤᱠᱮᱞᱥ, ᱟᱹᱰᱤᱜᱟᱱ ᱚᱱᱩᱪᱪᱷᱮᱫ ᱠᱚ ᱡᱟᱦᱟᱸ ᱢᱮᱱᱟᱜᱼᱟ, ᱡᱟᱦᱟᱸᱛᱮ ᱟᱵᱚᱨᱮᱱ ᱦᱚᱲ ᱫᱤᱠ ᱵᱷᱨᱚᱢᱤᱛ ᱢᱮᱱᱟᱜ ᱠᱚᱣᱟ, ᱟᱨ ᱪᱮ ᱚᱠᱟᱨᱮ ᱟᱵᱚᱣᱟᱜ ᱢᱤᱫᱴᱤᱡ ᱨᱟᱭᱤᱴᱥ ᱢᱮᱱᱟᱜᱼᱟ, ᱚᱱᱟ ᱡᱤᱱᱤᱥ ᱠᱚ ᱟᱵᱚ ᱢᱤᱫᱴᱤᱡ ᱞᱤᱥᱴ ᱵᱮᱱᱟᱣ ᱠᱟᱛᱮ ᱥᱟᱹᱨᱤᱜᱮ ᱢᱤᱫᱴᱤᱡ ᱯᱟᱢᱯᱞᱮᱴ ᱟᱠᱟᱨ ᱛᱮ ᱟᱵᱚ ᱜᱚᱴᱟ ᱩᱪᱷᱟᱹᱱ ᱫᱚᱨᱠᱟᱨ, ᱡᱟᱛᱮ ᱥᱟᱹᱨᱤ ᱡᱤᱱᱤᱥ ᱦᱚᱲ ᱠᱚ ᱵᱟᱰᱟᱭ ᱫᱟᱲᱮᱭᱟᱜ ᱢᱟ ᱢᱮᱱᱛᱮ ᱫᱚ᱾ ᱡᱟᱦᱟᱸᱭ ᱠᱚᱜᱮ ᱱᱤᱛᱚᱝ ᱥᱮᱬᱟ ᱥᱮᱬᱟ ᱢᱳᱵᱟᱭᱤᱞ ᱵᱚ ᱤᱭᱩᱡᱽ ᱮᱜᱼᱟ ᱵᱚ, ᱮᱱᱰᱨᱚᱭᱮᱰ ᱢᱳᱵᱟᱭᱤᱞ ᱵᱚ ᱤᱭᱩᱡᱽ ᱮᱜᱼᱟ ᱵᱚ, ᱡᱚᱛᱚ ᱦᱚᱲᱟᱜ ᱡᱟᱱᱠᱟᱨᱤ ᱞᱟᱹᱜᱤᱫ ᱢᱤᱫᱴᱤᱡ ᱠᱟᱛᱷᱟ ᱞᱤᱧ ᱫᱚᱦᱚᱭᱟ ᱱᱚᱰᱮ᱾ ᱢᱟᱱᱮ ᱮᱱᱰᱨᱚᱭᱮᱰ ᱢᱳᱵᱟᱭᱤᱞ ᱨᱮ ᱡᱟᱦᱟᱸ ᱯᱞᱮ ᱥᱴᱳᱨ ᱢᱮᱱᱟᱜᱼᱟ, ᱯᱞᱮ ᱥᱴᱳᱨ ᱠᱷᱚᱱ ᱡᱩᱫᱤ ᱵᱷᱟᱨᱚᱛ ᱨᱮᱭᱟᱜ ᱥᱚᱝᱵᱤᱫᱷᱟᱱ ᱵᱚ ᱰᱟᱣᱩᱱᱞᱳᱰᱟ, ᱮᱱᱠᱷᱟᱱ ᱛᱩᱨᱟᱱᱛ ᱚᱸᱰᱮ ᱠᱷᱚᱱ ᱰᱟᱣᱩᱱᱞᱳᱰᱚᱜᱼᱟ᱾ ᱟᱨ ᱚᱸᱰᱮ ᱟᱵᱚ ᱵᱚ ᱧᱮᱞ ᱫᱟᱲᱮᱭᱟᱜᱼᱟ ᱚᱱᱟ ᱪᱮᱫ ᱚᱞ ᱟᱠᱟᱱᱟ ᱢᱮᱱᱛᱮ ᱫᱚ᱾ ᱡᱩᱫᱤ ᱡᱟᱦᱟᱸᱭ ᱠᱚᱴᱷᱮᱱ ᱛᱟᱵᱚ ᱠᱤᱛᱟᱹᱵ ᱵᱟᱹᱱᱩᱜ, ᱚᱸᱰᱮ ᱚᱞ ᱟᱠᱟᱱᱟ ᱢᱮᱱᱛᱮ ᱫᱚ᱾ ᱟᱫᱚ ᱡᱟᱦᱟᱸᱭ ᱠᱚᱜᱮ ᱮᱱᱰᱨᱚᱭᱮᱰ ᱯᱷᱳᱱ ᱵᱚ ᱤᱭᱩᱡᱽ ᱮᱫᱟ ᱵᱚ, ᱱᱚᱣᱟ ᱨᱮᱱᱟᱜ ᱡᱟᱦᱟᱸ ᱱᱤᱛᱚᱜ ᱱᱮᱴ ᱡᱟᱢᱟᱱᱟ ᱠᱟᱱᱟ, ᱤᱱᱴᱟᱨᱱᱮᱴ ᱡᱟᱢᱟᱱᱟ ᱠᱟᱱᱟ, ᱚᱱᱟ ᱜᱩᱜᱚᱞ ᱨᱮᱭᱟᱜ ᱩᱯᱭᱳᱜᱽ ᱢᱟᱵᱚ, ᱡᱩᱫᱤ ᱠᱤᱛᱟᱹᱵ ᱵᱟᱹᱱᱩᱜ ᱟᱱᱟ, ᱮᱱᱠᱷᱟᱱ ᱚᱱᱟ ᱟᱫᱷᱟᱨ ᱛᱮᱦᱚᱸ ᱟᱵᱚ ᱵᱚ ᱵᱟᱰᱟᱭ ᱧᱟᱢ ᱫᱟᱲᱮᱭᱟᱜᱼᱟ ᱛᱩᱨᱟᱱᱛ᱾ ᱡᱟᱦᱟᱸ ᱠᱚᱨᱮ ᱡᱩᱫᱤ ᱦᱩᱭᱩᱜᱼᱟ, ᱡᱟᱦᱟᱸᱭ ᱠᱚ ᱥᱟᱞᱟᱜ ᱡᱩᱫᱤ ᱰᱤᱵᱮᱴ ᱠᱚ ᱦᱩᱭᱩᱜ ᱠᱟᱱᱟ ᱚᱱᱠᱟ ᱜᱟᱯᱟᱞᱢᱟᱨᱟᱣ ᱛᱮ, ᱮᱱᱠᱷᱟᱱ ᱚᱱᱟ ᱚᱠᱛᱚ ᱨᱮ ᱛᱩᱨᱟᱱᱛ ᱜᱩᱜᱚᱞ ᱥᱟᱨᱪ ᱠᱟᱛᱮ ᱫᱚ ᱚᱱᱟ ᱵᱚ ᱵᱟᱝ ᱧᱟᱢ ᱫᱟᱲᱮᱭᱟᱜᱼᱟ ᱟᱨ ᱵᱚ ᱫᱮᱠᱷᱟᱣ ᱫᱟᱲᱮᱭᱟᱜᱼᱟ, ᱵᱟᱝ, ᱱᱚᱜᱼᱚᱭ ᱠᱟᱹᱱᱩᱱ ᱨᱮ ᱱᱚᱣᱟ ᱵᱮᱵᱚᱥᱛᱷᱟ ᱚᱞ ᱟᱠᱟᱱᱟ ᱢᱮᱱᱛᱮ ᱫᱚ᱾ ᱟᱫᱚ ᱡᱟᱦᱟᱸ ᱛᱤᱱᱟᱹᱜ ᱜᱮ ᱱᱚᱰᱮ ᱡᱩᱢ ᱨᱮᱵᱚ ᱡᱩᱲᱟᱹᱣ ᱠᱚᱜ ᱠᱟᱱᱟ ᱵᱚ, ᱱᱤᱛᱚᱜᱟᱜ ᱥᱢᱟᱨᱴ ᱡᱟᱢᱟᱱᱟ ᱨᱮ ᱥᱟᱹᱨᱤᱜᱮ ᱱᱤᱭᱚᱢ ᱠᱟᱹᱱᱩᱱ ᱟᱨ ᱥᱚᱝᱵᱤᱫᱷᱟᱱ ᱵᱟᱰᱟᱭ ᱞᱟᱹᱠᱛᱤ ᱠᱟᱱᱟ᱾ ᱟᱨ ᱱᱤᱛᱚᱜ ᱫᱤᱥᱚᱢ ᱨᱮ ᱱᱚᱣᱟ ᱦᱚᱲ ᱵᱟᱰᱟᱭ ᱦᱚᱪᱚ ᱞᱟᱹᱜᱤᱫ ᱟᱵᱚ ᱢᱮᱦᱱᱚᱛ ᱦᱩᱭ ᱟᱵᱚᱱ ᱠᱟᱱᱟ ᱱᱤᱛᱚᱜ᱾ ᱟᱫᱚ ᱢᱟ ᱡᱟᱹᱥᱛᱤ ᱠᱟᱛᱷᱟ ᱵᱟᱹᱞᱤᱧ ᱞᱟᱹᱭᱮᱜᱼᱟ᱾ ᱥᱟᱦᱮᱵ ᱛᱤᱠᱤᱱ ᱡᱟᱦᱟᱸ ᱜᱟᱭᱤᱰᱞᱟᱭᱤᱱ ᱠᱤᱱ ᱮᱢᱟ ᱵᱚᱱ ᱠᱟᱱᱟ, ᱢᱮᱰᱟᱢ ᱛᱤᱠᱤᱱ ᱡᱟᱦᱟᱸ ᱜᱟᱭᱤᱰᱞᱟᱭᱤᱱ ᱠᱤᱱ ᱮᱢᱟ ᱵᱚᱱ ᱠᱟᱱᱟ, ᱚᱱᱟᱛᱮ ᱟᱵᱚ ᱱᱤᱦᱟᱹᱛ ᱵᱚ ᱡᱩᱲᱟᱹᱭ ᱠᱚᱜ ᱢᱟ, ᱠᱟᱹᱢᱤ ᱨᱮᱵᱚ ᱞᱟᱜᱟᱣ ᱠᱚᱜ ᱢᱟ, ᱟᱨ ᱱᱤᱦᱟᱹᱛ ᱟᱵᱚᱣᱟᱜ ᱡᱟᱦᱟᱸ ᱢᱚᱠᱥᱚᱫ ᱢᱮᱱᱟᱜ ᱛᱟᱵᱚᱱᱟ, ᱚᱱᱟ ᱨᱮᱵᱚ ᱥᱚᱯᱷᱚᱞᱚᱜᱼᱟ᱾ ᱛᱤᱱᱟᱹᱜ ᱵᱤᱨᱳᱫᱷᱤ ᱯᱟᱨᱴᱤ ᱠᱚ ᱢᱮᱱᱟᱜ ᱠᱚᱣᱟ, ᱠᱚ ᱵᱤᱨᱳᱫᱷ ᱦᱚᱪᱚ, ᱩᱱᱠᱩ ᱟᱠᱚᱣᱟᱜ ᱠᱚ ᱠᱟᱹᱢᱤ ᱠᱟᱱᱟ, ᱟᱠᱚ ᱪᱮᱫ ᱠᱚ ᱠᱟᱹᱢᱤ ᱠᱟᱱᱟ, ᱚᱱᱟ ᱵᱤᱨᱳᱫᱷ ᱪᱷᱟᱲᱟ ᱚᱱᱟ ᱠᱷᱚᱱ ᱡᱟᱹᱥᱛᱤ ᱫᱚ ᱪᱮᱫ ᱦᱚᱸ ᱵᱟᱠᱚ ᱠᱟᱹᱢᱤ ᱫᱟᱲᱮᱭᱟᱜᱼᱟ᱾ ᱟᱵᱚᱣᱟᱜ ᱫᱚᱦᱲᱟ ᱛᱮ ᱟᱨ ᱢᱤᱫ ᱫᱷᱟᱣ ᱤᱧ ᱠᱩᱪ ᱡᱟᱱᱠᱟᱨᱤᱧ ᱮᱢ ᱧᱚᱜ ᱟᱯᱮᱭᱟ᱾ ᱱᱚᱜᱼᱚᱭ ᱡᱮ ᱥᱚᱝᱵᱤᱫᱷᱟᱱ ᱠᱟᱹᱱᱩᱱ ᱨᱮ ᱟᱵᱚ ᱪᱟᱨᱪᱟ ᱨᱮᱵᱚ ᱟᱹᱜᱩ ᱟᱠᱟᱫᱼᱟ, ᱛᱚ ᱡᱟᱦᱟᱸᱭ ᱯᱩᱨᱵᱤ ᱥᱤᱝᱵᱷᱩᱢ ᱡᱤᱞᱟ ᱪᱟᱢᱫᱟ ᱵᱞᱚᱠ ᱨᱮᱱ ᱟᱵᱚ ᱥᱮᱸᱜᱮᱞ ᱯᱨᱮᱥᱤᱰᱮᱱᱴ ᱟᱫᱚ ᱱᱚᱜᱼᱚ ᱱᱚᱣᱟ ᱡᱟᱦᱟᱸᱭ ᱵᱷᱮᱡᱟ ᱠᱮᱜᱼᱟ, ᱚᱱᱟ ᱧᱮᱞ ᱠᱟᱛᱮ ᱫᱮᱠᱷᱟᱣᱟᱭ ᱠᱟᱱᱟ ᱡᱟᱦᱟᱸᱭ ᱥᱟᱞᱟᱜ ᱩᱱᱤ ᱛᱚᱨᱠᱟ ᱛᱚᱨᱠᱤ ᱦᱩᱭᱩᱜ ᱠᱟᱱ ᱛᱟᱦᱮᱸᱫ, ᱠᱤ ᱯᱮᱥᱟ ᱠᱟᱹᱱᱩᱱ ᱚᱱᱛᱚᱨᱜᱚᱛ ᱜᱨᱟᱢ ᱥᱟᱵᱷᱟ ᱫᱚ ᱯᱩᱨᱟᱹ ᱯᱟᱣᱟᱨ ᱢᱮᱱᱟᱜᱼᱟ, ᱢᱟᱹᱡᱷᱤ ᱯᱟᱨᱜᱟᱱᱟ ᱰᱚᱠᱞᱚ ᱥᱚᱦᱚᱨ ᱢᱟᱱᱠᱤ ᱢᱩᱱᱰᱟ ᱜᱮᱠᱚ ᱚᱞ ᱤᱱ ᱚᱞ ᱠᱟᱱᱟ᱾ ᱛᱚᱠᱷᱚᱱ ᱱᱚᱣᱟ ᱥᱚᱝᱵᱤᱫᱷᱟᱱ ᱨᱮᱭᱟᱜ ᱟᱨᱴᱤᱠᱮᱞᱥ ᱠᱚ 243A, B, ᱱᱚᱣᱟ ᱠᱚ ᱫᱮᱠᱷᱟᱣ ᱟᱫᱮ ᱠᱷᱟᱱ ᱩᱱᱤ ᱫᱚ ᱵᱟᱭ ᱵᱟᱛᱟᱣᱮᱜᱼᱟ᱾ ᱢᱮᱱᱮᱜᱼᱟ, ᱱᱚᱣᱟ ᱜᱩᱜᱚᱞ ᱠᱷᱚᱡ ᱥᱟᱨᱪ ᱠᱟᱛᱮᱢ ᱚᱰᱚᱠ ᱟᱠᱟᱜᱼᱟ᱾ ᱢᱟᱲᱟᱝ ᱫᱚ ᱚᱱᱟ ᱫᱚ ᱜᱩᱜᱚᱞ ᱠᱷᱚᱡ ᱱᱩᱭ ᱩᱫᱚᱭ ᱢᱩᱨᱢᱩ ᱛᱟᱵᱚ ᱚᱱᱟ ᱠᱚᱫᱚᱭ ᱧᱮᱞ ᱵᱟᱲᱟᱭᱮᱫ ᱜᱮᱭᱟ᱾ ᱛᱟᱭᱚᱢ ᱫᱚ ᱩᱱᱤ ᱥᱟᱣᱟᱞ ᱠᱮᱜᱼᱟᱭ᱾ ᱞᱚᱞᱚᱣᱟᱜ ᱫᱟᱜ ᱯᱮ ᱫᱚᱦᱚ ᱠᱟᱜᱼᱟ? ᱜᱩᱜᱚᱞ ᱨᱮ ᱮᱠᱫᱚᱢ ᱜᱮ ᱥᱟᱹᱨᱤ ᱥᱟᱹᱨᱤ ᱚᱞᱚᱜᱼᱟ, ᱱᱚᱣᱟ ᱫᱚ ᱪᱮᱫ ᱜᱟᱨᱮᱱᱴᱤ? ᱟᱨ ᱫᱚᱥᱟᱨ ᱨᱮ ᱥᱟᱣᱟᱞ ᱠᱮᱜᱼᱟ, ᱛᱚᱵᱮ ᱞᱟᱹᱭ ᱢᱮ, ᱟᱢᱮᱢ ᱢᱮᱱᱮᱜᱼᱟ ᱜᱩᱜᱚᱞ ᱠᱷᱚᱡ ᱤᱧ ᱚᱰᱚᱠ ᱟᱠᱟᱜᱼᱟ, ᱟᱨ ᱥᱚᱝᱵᱤᱫᱷᱟᱱ ᱨᱮᱭᱟᱜ ᱠᱤᱛᱟᱹᱵ ᱨᱮ ᱱᱚᱣᱟ ᱚᱞ ᱢᱮᱱᱟᱜᱼᱟ, ᱤᱱᱟᱹᱠᱷᱟᱱ ᱛᱚᱵᱮ ᱯᱮ ᱢᱮᱱᱮᱜᱼᱟ ᱠᱤ ᱠᱤᱪᱷᱩ ᱜᱟᱱ ᱠᱚ ᱢᱮᱱᱮᱜᱼᱟ ᱛᱤᱞᱠᱟᱹ ᱯᱟᱦᱟᱲᱤᱭᱟᱹ, ᱠᱤᱪᱷᱩ ᱜᱟᱱ ᱛᱤᱞᱠᱟᱹ ᱢᱩᱨᱢᱩ, ᱪᱤᱞᱤ ᱠᱚᱠᱚ ᱧᱩᱛᱩᱢᱮ ᱠᱟᱱᱟ᱾ ᱤᱱᱟᱹᱠᱷᱟᱱ ᱜᱩᱜᱚᱞ ᱠᱩᱞᱤ ᱢᱮ, ᱛᱤᱞᱠᱟᱹ ᱢᱩᱨᱢᱩ ᱫᱚ ᱪᱤᱞᱤ ᱠᱟᱱᱟ? ᱛᱚ ᱢᱟᱥᱴᱚᱨ ᱠᱟᱛᱮ ᱢᱟᱱᱮ ᱪᱮᱫ ᱞᱮᱠᱟ ᱩᱱᱤ ᱫᱚ ᱢᱟᱱᱮ ᱵᱟᱛᱟᱣ ᱜᱮ ᱵᱟᱭ ᱵᱟᱛᱟᱣ ᱥᱟᱱᱟᱭᱮ ᱠᱟᱱᱟ ᱠᱤ ᱱᱚᱣᱟ ᱟᱨᱴᱤᱠᱮᱞᱥ ᱜᱩᱜᱚᱞ ᱨᱮ, ᱢᱟᱱᱮ ᱵᱷᱟᱨᱚᱛ ᱥᱚᱨᱠᱟᱨ ᱥᱮᱫ ᱠᱷᱚᱱ ᱡᱟᱦᱟᱸ ᱥᱚᱝᱵᱤᱫᱷᱟᱱ ᱟᱵᱚᱣᱟᱜ ᱵᱷᱟᱨᱚᱛ ᱨᱮᱭᱟᱜ ᱥᱚᱝᱵᱤᱫᱷᱟᱱ ᱠᱟᱱᱟ, ᱚᱱᱟ ᱫᱚ ᱚᱠᱚᱭ ᱜᱮ ᱵᱟᱭ ᱤᱭᱟᱹ ᱫᱟᱲᱮᱭᱟᱜᱼᱟ᱾ ᱛᱚ ᱤᱱᱟᱹ ᱟᱡᱟᱜ ᱠᱚᱢᱚᱱ ᱥᱮᱱᱥ ᱵᱟᱹᱱᱩᱜᱼᱟ ᱠᱤ ᱥᱚᱝᱵᱤᱫᱷᱟᱱ ᱨᱮᱭᱟᱜ ᱫᱚ ᱪᱮᱫ ᱜᱮ ᱵᱟᱠᱚ ᱪᱤᱠᱟᱹ ᱫᱟᱲᱮᱭᱟᱜᱼᱟ, ᱚᱠᱚᱭ ᱜᱮ ᱵᱟᱠᱚ ᱪᱷᱮᱲᱪᱷᱟᱲᱟ᱾ ᱟᱜᱟᱨ ᱠᱚ ᱪᱷᱮᱲᱪᱷᱟᱲ ᱠᱮᱭᱟ, ᱢᱟᱱᱮ ᱩᱱᱤ ᱫᱚ ᱥᱚᱫᱷᱮ, ᱢᱟᱱᱮ ᱩᱱᱤ ᱫᱚ ᱡᱮᱦᱚᱞ ᱩᱛᱟᱹᱨᱚᱜᱼᱟ᱾ ᱛᱚ ᱤᱱᱟᱹ ᱟᱭᱟᱜ ᱠᱚᱢᱚᱱ ᱥᱮᱱᱥ ᱵᱟᱹᱱᱩᱜᱼᱟ᱾ ᱟᱨ ᱠᱷᱟᱥ ᱠᱟᱨ ᱜᱩᱜᱚᱞ, ᱜᱩᱜᱚᱞ ᱫᱚ ᱪᱮᱫᱟᱜ ᱚᱱᱟ ᱫᱚᱭ ᱦᱟᱱᱛᱮ ᱱᱟᱛᱮ ᱠᱟᱛᱮ ᱚᱱᱟ ᱫᱚᱭ ᱮᱢᱟ ᱵᱚᱣᱟᱭ? ᱛᱚ ᱱᱚᱝᱠᱟᱱ ᱱᱚᱝᱠᱟᱱ ᱢᱟᱥᱴᱚᱨ ᱠᱚ ᱞᱟᱹᱭᱚᱜ ᱠᱟᱱᱟᱞᱮ ᱢᱟᱥᱴᱚᱨ, ᱟᱨ ᱦᱟᱹᱱᱤ ᱛᱤᱞᱠᱟᱹ ᱢᱩᱨᱢᱩ ᱟᱨ ᱛᱤᱞᱠᱟᱹ ᱯᱟᱦᱟᱲᱤᱭᱟᱹ, ᱛᱤᱞᱠᱟᱹ ᱡᱟᱵᱨᱟ ᱯᱟᱦᱟᱲᱤᱭᱟᱹ, ᱩᱱᱤ ᱥᱟᱞᱟᱜ ᱮ ᱛᱩᱞᱱᱟᱭ ᱠᱟᱱᱟ᱾ ᱟᱫᱚ ᱛᱟᱭᱚᱢ ᱫᱚ ᱩᱫᱚᱭ ᱢᱩᱨᱢᱩᱧ ᱢᱮᱛᱟᱭ ᱠᱟᱱᱟ ᱠᱤ ᱛᱤᱞᱠᱟᱹ ᱢᱩᱨᱢᱩ ᱯᱟᱦᱟᱲᱤᱭᱟᱹ ᱠᱟᱱᱟ ᱪᱮ ᱢᱩᱨᱢᱩ ᱠᱟᱱᱟ ᱪᱮ ᱪᱤᱞᱤ ᱠᱟᱱᱟᱭ, ᱮᱦᱚᱵ ᱨᱮ ᱢᱟ ᱱᱩᱭ ᱫᱚ ᱛᱤᱞᱠᱟᱹ ᱢᱩᱨᱢᱩ᱾ ᱟᱫᱚ ᱛᱤᱞᱠᱟᱹ ᱵᱟᱵᱟ, ᱛᱤᱞᱠᱟᱹ ᱵᱟᱵᱟ ᱛᱮ ᱱᱤᱛᱚᱜ ᱫᱚ ᱢᱩᱨᱢᱩ ᱢᱟᱠᱚ ᱟᱫ ᱠᱮᱫᱮ᱾ ᱟᱨ ᱱᱤᱛᱚᱜ ᱫᱚ ᱚᱠᱚᱭ ᱠᱚ ᱢᱮᱱᱟ ᱡᱟᱵᱟᱨᱤᱭᱟᱹ ᱯᱟᱦᱟᱲᱤᱭᱟᱹ, ᱚᱠᱚᱭ ᱪᱤᱞᱤ, ᱟᱨ ᱩᱱᱤ ᱫᱚ ᱯᱩᱨᱟᱹ ᱰᱤᱥᱯᱤᱭᱩᱴ ᱨᱮᱠᱚ ᱟᱹᱜᱩ ᱠᱮᱫᱮᱭᱟ᱾ ᱟᱫᱚ ᱩᱱᱤᱢ ᱢᱮᱱᱟ ᱜᱩᱜᱚᱞᱮ ᱮᱢᱚᱜᱼᱢᱟ, ᱟᱫᱚ ᱜᱩᱜᱚᱞ, ᱱᱩᱭ ᱛᱤᱞᱠᱟᱹ ᱢᱩᱨᱢᱩ ᱤᱛᱤᱦᱟᱥ ᱜᱮ ᱜᱩᱜᱚᱞ ᱨᱮ ᱵᱟᱹᱱᱩᱜᱼᱟ, ᱤᱱᱟᱹ ᱠᱷᱟᱱ ᱫᱚ ᱚᱠᱟ ᱠᱷᱚᱡᱟᱜ ᱮᱢᱟᱢᱟ? ᱛᱚ ᱢᱟᱱᱮ ᱤᱧᱟᱹᱜ ᱢᱮᱱ ᱨᱮᱭᱟᱜ ᱫᱚ ᱱᱚᱝᱠᱟᱱ ᱱᱚᱝᱠᱟᱱ ᱢᱟᱥᱴᱚᱨ ᱠᱚ ᱛᱟᱵᱚᱱ, ᱟᱨ ᱩᱱᱤ ᱫᱚ ᱱᱚᱣᱟ ᱮᱠᱥᱮᱯᱴ ᱜᱮ ᱵᱟᱭ ᱥᱟᱱᱟᱭᱮ ᱠᱟᱱᱟ ᱠᱤ ᱜᱨᱟᱢ ᱥᱟᱵᱷᱟ ᱢᱟᱱᱮ ᱫᱚ, ᱜᱨᱟᱢ ᱥᱟᱵᱷᱟ ᱨᱮᱭᱟᱜ ᱯᱚᱨᱤᱵᱷᱟᱥᱟ ᱪᱮᱫ? ᱜᱨᱟᱢ ᱥᱟᱵᱷᱟ ᱨᱮ ᱯᱟᱣᱟᱨ, ᱟᱨ ᱚᱠᱚᱭ ᱯᱟᱣᱟᱨ ᱠᱚ ᱮᱢ ᱟᱠᱟᱫ ᱱᱚᱣᱟ ᱠᱚ ᱢᱟᱱᱮ ᱛᱚᱨᱠᱚ ᱵᱤᱛᱚᱨᱠᱚ ᱨᱮᱜᱮᱧ ᱟᱹᱜᱩ ᱠᱮᱜᱼᱟ᱾ ᱟᱪᱪᱷᱟ, ᱴᱷᱤᱠ ᱜᱮᱧ ᱢᱮᱛᱟᱭ ᱠᱟᱱᱟ, ᱱᱤᱛᱚᱜ ᱫᱚ ᱱᱚᱣᱟ ᱛᱮᱜᱮ ᱪᱟᱞᱟᱣ ᱦᱟᱛᱟᱲ ᱢᱮ᱾ ᱟᱨ ᱜᱚᱢᱠᱮ ᱢᱮᱱ ᱟᱠᱟᱜᱼᱟ, ᱥᱚᱝᱵᱤᱫᱷᱟᱱ ᱨᱮᱭᱟᱜ ᱠᱤᱛᱟᱹᱵ ᱱᱟᱜ ᱟᱹᱞᱤᱧ ᱧᱟᱢ ᱟᱹᱜᱩᱣᱟᱢᱟ, ᱵᱷᱮᱡᱟ ᱟᱢᱟᱞᱮ᱾ ᱤᱧᱟᱹᱜ ᱢᱤᱫᱴᱤᱡ ᱟᱯᱮ ᱠᱚ ᱨᱤᱠᱩᱭᱮᱥᱴ ᱠᱤ ᱡᱚᱛᱚ ᱞᱤᱰᱟᱨ ᱠᱚ ᱴᱷᱮᱱ ᱱᱤᱛᱚᱜ ᱫᱚ ᱟᱵᱚ ᱥᱚᱝᱵᱤᱫᱷᱟᱱ ᱨᱮ ᱠᱤᱛᱟᱹᱵ ᱛᱟᱦᱮᱱ ᱫᱚᱨᱠᱟᱨ᱾ ᱡᱟᱦᱟᱸ ᱨᱮᱜᱮ ᱱᱤᱛᱚᱜ ᱫᱚ ᱯᱩᱨᱟᱹ, ᱦᱚᱞᱟ ᱥᱩᱵᱷᱟᱥ ᱪᱚᱱᱫᱨᱚ ᱛᱟᱵᱚᱭ ᱥᱩᱵᱷᱟᱥ ᱮ ᱢᱮᱱ ᱠᱮᱜᱼᱟ ᱠᱤ ᱚᱠᱟ ᱠᱚᱞᱮᱡᱽ ᱨᱮ ᱪᱮᱫ ᱯᱨᱳᱜᱨᱟᱢ ᱦᱩᱭᱩᱜ ᱠᱟᱱᱟ ᱟᱨ ᱪᱮ ᱚᱱᱛᱮ ᱨᱮᱠᱚ ᱫᱩᱲᱩᱵ ᱞᱮᱱᱟ ᱟᱨ ᱚᱱᱟ ᱠᱚᱜᱮ ᱠᱚ ᱜᱟᱞᱢᱟᱨᱟᱣ ᱠᱟᱱᱟ ᱪᱮ ᱚᱱᱟ ᱞᱳᱠᱥᱚᱵᱷᱟ ᱱᱟ ᱨᱟᱡᱽᱥᱚᱵᱷᱟ ᱱᱟ ᱵᱤᱫᱷᱟᱱ ᱥᱚᱵᱷᱟ, ᱥᱚᱵᱥᱮ ᱩᱸᱪᱟ ᱜᱨᱟᱢ ᱥᱚᱵᱷᱟ, ᱱᱚᱣᱟ ᱜᱮ ᱯᱩᱨᱟᱹ ᱱᱟᱨᱟ ᱠᱚ ᱞᱟᱜᱟᱣᱮ ᱠᱟᱱᱟ᱾ ᱱᱚᱣᱟ ᱠᱚ ᱛᱚ ᱱᱚᱝᱠᱟᱱ ᱡᱟᱭᱜᱟ ᱠᱚᱨᱮ ᱫᱚ ᱚᱱᱟ ᱥᱚᱝᱵᱤᱫᱷᱟᱱ ᱨᱮ ᱠᱤᱛᱟᱹᱵ ᱠᱚ ᱛᱟᱦᱮᱱ ᱠᱷᱟᱱ ᱫᱚ ᱚᱱᱟ ᱫᱚ ᱥᱴᱮᱡᱽ ᱠᱚᱨᱮ ᱨᱟᱠᱟᱵ ᱠᱟᱛᱮ ᱢᱟᱱᱮ ᱢᱮᱱ ᱫᱚᱨᱠᱟᱨ, ᱦᱚᱲ ᱟᱞᱚ ᱵᱚ ᱫᱤᱜᱽᱵᱷᱨᱟᱢᱤ ᱠᱚᱢᱟ᱾ ᱥᱚᱝᱵᱤᱫᱷᱟᱱ ᱨᱮᱫᱚ ᱱᱚᱣᱟ ᱱᱚᱣᱟ ᱚᱞ ᱟᱠᱟᱱ, ᱜᱨᱟᱢ ᱥᱚᱵᱷᱟ ᱥᱚᱵᱥᱮ ᱩᱸᱪᱟᱹ ᱫᱚ ᱵᱟᱝ ᱠᱟᱱᱟ᱾ ᱜᱨᱟᱢ ᱥᱚᱵᱷᱟ ᱫᱚ ᱠᱟᱹᱱᱩᱱ ᱵᱮᱱᱟᱣ ᱨᱮᱭᱟᱜ ᱚᱫᱷᱤᱠᱟᱨ ᱵᱟᱹᱱᱩᱜᱼᱟ ᱛᱟᱭ᱾ ᱱᱩᱭ ᱫᱚ ᱮᱥᱮᱢᱵᱞᱤ ᱡᱟᱦᱟᱸ ᱛᱤᱱᱟᱹᱜ ᱯᱟᱣᱟᱨ ᱮ ᱮᱢᱟᱭᱟ ᱤᱱᱟᱹᱜ ᱜᱮ ᱠᱟᱹᱢᱤ ᱫᱟᱲᱮᱭᱟᱜᱼᱟ᱾ ᱛᱚ ᱱᱩᱭ ᱫᱚ ᱯᱟᱣᱟᱨᱞᱮᱥ ᱠᱟᱱᱟᱭ᱾ ᱤᱱᱟᱹ ᱠᱷᱟᱱ ᱪᱮᱫᱟᱜ ᱱᱚᱝᱠᱟᱱᱟᱜ ᱵᱚᱱ ᱱᱟᱨᱟ ᱵᱟᱲᱟᱭ ᱠᱟᱱᱟ, ᱦᱚᱲ ᱵᱚ ᱢᱟᱱᱮ ᱵᱷᱩᱞᱟᱹᱣᱮᱫ ᱠᱚᱣᱟ? ᱟᱨ ᱵᱮᱪᱟᱨᱟ ᱦᱟᱹᱥᱤ ᱠᱟ ᱯᱟᱛᱨᱚ ᱵᱚ ᱵᱮᱱᱟᱜ ᱠᱟᱱᱟ ᱦᱚᱲ ᱠᱚᱴᱷᱮᱱ᱾ ᱱᱚᱣᱟ ᱢᱤᱫᱴᱤᱡ ᱦᱩᱭᱮᱱᱟ᱾ ᱟᱫᱚ ᱚᱱᱟ ᱢᱮᱱᱛᱮ ᱱᱤᱛᱚᱜ ᱫᱚ ᱥᱚᱝᱵᱤᱫᱷᱟᱱ ᱠᱩᱞᱤ ᱠᱩᱯᱩᱞᱤ ᱛᱮᱫᱚ ᱵᱟᱝ, ᱟᱵᱚ ᱵᱚ ᱪᱮᱫᱚᱜ ᱢᱟ᱾ ᱦᱤᱱᱫᱤ ᱛᱮᱦᱚᱸ ᱢᱮᱱᱟᱜ, ᱤᱝᱞᱤᱥ ᱛᱮᱦᱚᱸ ᱢᱮᱱᱟᱜ, ᱵᱟᱝᱞᱟ ᱛᱮᱦᱚᱸ ᱢᱮᱱᱟᱜ, ᱱᱤᱛᱚᱜ ᱫᱚ ᱠᱟᱱᱟ ᱤᱭᱟᱹ ᱛᱮᱠᱚ ᱩᱰᱩᱠ ᱠᱮᱜᱼᱟ᱾ ᱟᱨ ᱱᱚᱣᱟ ᱧᱮᱞ ᱞᱮᱠᱷᱟᱱ ᱫᱚ ᱱᱤᱛᱚᱜ ᱫᱚ ᱜᱚᱢᱠᱮ ᱟᱹᱰᱤ ᱜᱟᱱ ᱡᱤᱱᱤᱥᱮ ᱞᱟᱹᱭ ᱟᱵᱚᱱ ᱠᱟᱱᱟ, ᱛᱚ ᱚᱱᱠᱟ ᱚᱱᱠᱟ ᱛᱮᱵᱚ ᱪᱮᱫᱚᱜᱼᱟ, ᱠᱤᱛᱟᱹᱵ ᱦᱚᱸᱵᱚ ᱫᱚᱦᱚᱭᱟ᱾ ᱤᱱᱟᱹᱠᱷᱟᱱ ᱟᱨ ᱢᱤᱫᱴᱤᱡ ᱠᱚᱱᱯᱷᱤᱰᱮᱱᱥ ᱦᱤᱡᱩᱜᱼᱟ ᱟᱨ ᱫᱟᱲᱮ ᱦᱤᱡᱩᱜᱼᱟ᱾ ᱱᱤᱛᱚᱜ ᱱᱚᱰᱮ ᱛᱮᱦᱮᱧ ᱤᱧ ᱯᱷᱮᱥᱵᱩᱠ ᱦᱳᱣᱟᱴᱥᱮᱯ ᱨᱮ ᱧᱮᱞᱮᱫ ᱛᱟᱦᱮᱱ, ᱯᱮᱥᱟ ᱠᱟᱹᱱᱩᱱ ᱡᱷᱟᱲᱠᱷᱚᱸᱰ ᱨᱮ ᱞᱟᱹᱜᱩᱜ ᱢᱟ᱾ 1996 ᱨᱮ ᱡᱟᱦᱟᱸ ᱯᱮᱥᱟ ᱵᱮᱱᱟᱣ ᱞᱮᱱᱟ, ᱟᱫᱚ ᱱᱚᱣᱟ ᱨᱮᱫᱚ ᱵᱟᱭ ᱞᱟᱹᱜᱩ ᱟᱠᱟᱱᱟ᱾ ᱟᱫᱚ ᱱᱤᱭᱚᱢᱟᱵᱚᱞᱤ ᱜᱮ ᱵᱟᱭ ᱵᱮᱱᱟᱣ ᱟᱠᱟᱱᱟ᱾ ᱵᱟᱭ ᱵᱮᱱᱟᱣ ᱟᱠᱟᱱ ᱠᱷᱟᱱ ᱱᱤᱛᱚᱜ ᱫᱚ ᱱᱤᱛ ᱦᱟᱹᱵᱤᱡ ᱚᱱᱟ ᱫᱚ ᱵᱟᱭ ᱞᱟᱹᱜᱩ ᱟᱠᱟᱱᱟ᱾ ᱥᱚᱨᱠᱟᱨᱤ ᱠᱚ ᱡᱟᱦᱟᱸ ᱦᱤᱥᱟᱹᱵ ᱛᱮᱠᱚ ᱪᱩᱱᱟᱹᱣ ᱦᱚᱪᱚᱭᱮᱫᱼᱟ, ᱢᱮᱱᱠᱷᱟᱱ ᱟᱠᱚ ᱠᱤᱪᱷᱩ ᱜᱟᱱ ᱯᱚᱭᱥᱟ ᱠᱚᱠᱚ ᱮᱢ ᱵᱟᱲᱟ ᱟᱠᱚ ᱠᱟᱱᱟ, ᱚᱱᱟᱜᱮ ᱵᱤᱠᱟᱥ ᱨᱮᱭᱟᱜ ᱠᱟᱹᱢᱤ ᱠᱟᱱᱟ᱾ ᱥᱤᱰᱤᱭᱩᱞ ᱮᱨᱤᱭᱟ ᱨᱮ, ᱚᱱᱟ ᱞᱟᱹᱜᱤᱫ ᱫᱚ ᱡᱚᱛᱚ ᱞᱟᱹᱲᱦᱟᱹᱭ ᱜᱮᱭᱟ, ᱵᱟᱠᱷᱟᱱ ᱱᱚᱰᱮ ᱫᱚ ᱪᱩᱱᱟᱣ ᱜᱮ ᱵᱟᱝ ᱦᱩᱭᱩᱜ ᱠᱟᱱ ᱛᱟᱦᱮᱸᱫ᱾ ᱟᱨ ᱪᱩᱱᱟᱣ ᱜᱮ ᱵᱟᱝ ᱦᱩᱭᱩᱜ ᱨᱮᱭᱟᱜ ᱯᱨᱚᱠᱨᱤᱭᱟ ᱜᱮ ᱪᱟᱞᱟᱜ ᱠᱟᱱ ᱛᱟᱦᱮᱸᱫ᱾ ᱞᱮᱠᱤᱱ ᱡᱳᱨᱫᱟᱨ ᱟᱱᱫᱳᱞᱚᱱ, ᱟᱹᱰᱤ ᱱᱚᱣᱟ ᱨᱮ ᱥᱚᱢᱚᱭ ᱪᱟᱞᱟᱣ ᱮᱱᱟ ᱛᱤᱱᱟᱹᱜ ᱥᱮᱨᱢᱟ᱾ ᱜᱚᱢᱠᱮ ᱪᱷᱳᱴᱟ ᱪᱷᱳᱴᱟ ᱵᱩᱠᱞᱮᱴ ᱠᱚ ᱵᱮᱱᱟᱣ ᱠᱟᱛᱮ ᱟᱹᱛᱩ ᱟᱹᱛᱩ ᱨᱮᱱ ᱦᱚᱲ ᱡᱟᱜᱽᱣᱟᱨ ᱠᱚ ᱞᱟᱹᱜᱤᱫ ᱠᱤ ᱯᱮᱥᱟ ᱠᱟᱹᱱᱩᱱ ᱫᱚ ᱪᱮᱫ ᱠᱟᱱᱟ ᱟᱨ ᱯᱮᱥᱟ ᱨᱮ ᱟᱹᱫᱤᱵᱟᱹᱥᱤ ᱠᱚ ᱪᱮᱫ ᱪᱮᱫ ᱯᱟᱣᱟᱨ ᱠᱚ ᱧᱟᱢ ᱟᱠᱟᱫᱼᱟ ᱯᱚᱧᱪᱟᱭᱮᱛ ᱪᱩᱱᱟᱣ ᱫᱟᱲᱮ ᱞᱮᱱᱠᱷᱟᱱ ᱫᱚ᱾ ᱟᱨ ᱚᱱᱠᱟ ᱠᱟᱛᱮ ᱟᱨ ᱚᱱᱟ ᱨᱮᱦᱚᱸ ᱟᱹᱰᱤ ᱵᱟᱫᱷᱟ ᱦᱮᱡ ᱞᱮᱱᱟ᱾ ᱱᱩᱠᱩ ᱢᱟᱹᱡᱷᱤ ᱯᱟᱨᱜᱟᱱᱟ, ᱢᱟᱱᱠᱤ ᱢᱩᱱᱰᱟ, ᱰᱚᱠᱞᱚ ᱥᱚᱦᱚᱨ ᱟᱨ ᱠᱤᱪᱷᱩ ᱜᱟᱱ ᱠᱨᱤᱥᱪᱟᱱ ᱨᱮᱱ ᱯᱷᱟᱫᱟᱨ ᱠᱚ ᱱᱚᱝᱠᱟ ᱵᱤᱨᱳᱫᱷ ᱨᱮᱠᱚ ᱛᱤᱸᱜᱩ ᱞᱮᱱᱟ ᱠᱤ ᱥᱟᱞᱠᱷᱟᱱ ᱢᱩᱨᱢᱩ ᱫᱚ ᱟᱹᱫᱤᱵᱟᱹᱥᱤ ᱥᱚᱢᱟᱡᱽ ᱫᱚ ᱜᱚᱡ ᱠᱮᱫ ᱠᱚᱣᱟ᱾ ᱥᱟᱞᱠᱷᱟᱱ ᱢᱩᱨᱢᱩ ᱫᱚ ᱢᱟᱹᱡᱷᱤ ᱯᱟᱨᱜᱟᱱᱟ, ᱢᱟᱱᱠᱤ ᱢᱩᱱᱰᱟ ᱠᱚᱭ ᱜᱚᱡ ᱠᱮᱫ ᱠᱚᱣᱟ᱾ घर घर में लड़ाई करवा दिया᱾ ᱱᱚᱝᱠᱟ ᱱᱚᱝᱠᱟ ᱢᱟᱱᱮ ᱢᱟᱹᱡᱷᱤ ᱯᱟᱨᱜᱟᱱᱟ, ᱢᱟᱱᱠᱤ ᱢᱩᱱᱰᱟ ᱯᱟᱣᱟᱨ ᱨᱮ ᱥᱤᱡ ᱦᱚᱪᱚ ᱠᱮᱫ᱾ ᱩᱱᱟᱹᱜ ᱵᱤᱨᱳᱫᱷ, ᱚᱱᱟ ᱨᱮᱦᱚᱸ ᱟᱹᱰᱤ ᱡᱳᱨᱮ ᱵᱩᱡᱷᱟᱹᱣ ᱠᱮᱫ ᱠᱚᱣᱟ᱾ ᱢᱮᱛᱟ ᱠᱚ ᱠᱟᱱᱟ, ᱯᱮᱥᱟ ᱠᱟᱹᱱᱩᱱ ᱠᱮ ᱚᱱᱛᱚᱨᱜᱚᱛ ᱡᱟᱦᱟᱸ ᱜᱮ ᱪᱩᱱᱟᱣ ᱦᱩᱭᱩᱜᱼᱟ, ᱪᱮᱭᱟᱨᱯᱟᱨᱥᱚᱱ ᱟᱹᱫᱤᱵᱟᱹᱥᱤ ᱜᱮ ᱦᱩᱭᱩᱜᱼᱟ᱾ ᱪᱟᱦᱮ ᱡᱤᱞᱮ ᱨᱮ ᱦᱩᱭᱩᱜ, ᱵᱞᱚᱠ ᱨᱮ ᱦᱩᱭᱩᱜ, ᱯᱚᱧᱪᱟᱭᱮᱛ ᱨᱮ ᱦᱩᱭᱩᱜ, ᱩᱱᱤ ᱟᱹᱫᱤᱵᱟᱹᱥᱤ ᱜᱮ ᱢᱮᱱ, ᱢᱟᱱᱮ ᱦᱮᱰ ᱫᱚᱭ ᱛᱟᱦᱮᱱᱟ, ᱩᱱᱤ ᱜᱮ ᱨᱤᱡᱟᱨᱵᱷ ᱛᱟᱦᱮᱱᱟ ᱥᱤᱴ ᱫᱚ᱾ ᱛᱚ ᱛᱟᱦᱮᱱ ᱯᱮ, ᱢᱟᱹᱡᱷᱤ ᱯᱟᱨᱜᱟᱱᱟ ᱚᱲᱟᱜ ᱨᱮ ᱡᱚᱠᱷᱚᱱ ᱢᱤᱫᱴᱤᱡ ᱢᱟᱹᱡᱷᱤ ᱢᱮᱱᱟᱭᱟ ᱟᱨ ᱢᱤᱫᱴᱤᱡ ᱵᱚᱭᱦᱟ ᱯᱚᱧᱪᱟᱭᱮᱛ ᱨᱮ ᱛᱤᱸᱜᱩᱱ ᱢᱟ, ᱤᱱᱟᱹᱠᱷᱟᱱ ᱢᱟᱹᱡᱷᱤ ᱨᱮᱭᱟᱜ ᱠᱟᱹᱢᱤ ᱦᱚᱸᱯᱮ ᱛᱚᱨᱟᱣᱟ, ᱯᱚᱧᱪᱟᱭᱮᱛ ᱨᱮ ᱥᱚᱨᱯᱚᱧᱪ ᱦᱚᱸᱯᱮ ᱵᱮᱱᱟᱜ᱾ ᱢᱟᱱᱮ ᱵᱟᱱᱟᱨ ᱛᱟᱞᱣᱟᱨ ᱜᱮ ᱥᱚᱢᱟᱡᱽ ᱥᱩᱫᱷᱟᱹᱨ ᱵᱟᱠᱷᱟᱱ ᱥᱚᱢᱟᱡᱽ ᱵᱤᱠᱟᱥ ᱨᱮ ᱞᱟᱜᱟᱣ ᱯᱮ᱾ ᱟᱯᱟᱥ ᱨᱮ ᱪᱮᱫᱟᱜ ᱯᱮ ᱱᱮᱭᱟ? ᱟᱨ ᱱᱚᱝᱠᱟ ᱠᱟᱛᱮ ᱟᱹᱰᱤ ᱞᱮᱠᱟᱭ ᱵᱩᱡᱷᱟᱹᱣ ᱠᱮᱫ ᱠᱚᱣᱟ᱾ ᱟᱠᱷᱤᱨᱠᱟᱨ ᱜᱚᱢᱠᱮ ᱥᱩᱯᱨᱤᱢ ᱠᱳᱨᱴ ᱦᱟᱹᱡᱤᱨ ᱤᱫᱤ ᱠᱟᱛᱮ ᱱᱚᱣᱟ ᱯᱚᱧᱪᱟᱭᱮᱛ ᱪᱩᱱᱟᱣ ᱠᱚᱨᱟᱣ ᱦᱚᱪᱚ ᱠᱮᱜᱼᱟ᱾ ᱢᱮᱱᱠᱷᱟᱱ ᱛᱮᱦᱮᱧ ᱤᱧ ᱡᱚᱠᱷᱚᱱ ᱱᱚᱣᱟ ᱤᱭᱟᱹ ᱠᱚᱧ ᱧᱮᱞ ᱠᱮᱜᱼᱟ, ᱯᱷᱮᱥᱵᱩᱠ, ᱦᱳᱣᱟᱴᱥᱮᱯ ᱨᱮ, ᱱᱤᱛᱚᱜ ᱫᱚ ᱯᱩᱨᱟᱹ ᱠᱨᱤᱥᱛᱮᱱ ᱠᱨᱤᱥᱛᱮᱱ ᱠᱚ ᱯᱩᱨᱟᱹ ᱠᱚ ᱱᱮᱭᱟᱜ ᱠᱟᱱᱟ᱾ ᱡᱟᱦᱟᱸᱭ ᱯᱮᱥᱟ ᱨᱮᱭᱟᱜ ᱢᱟᱱᱮ ᱜᱮ ᱵᱟᱠᱚ ᱵᱟᱰᱟᱭᱮᱫ ᱛᱟᱦᱮᱸᱫ, ᱟᱱᱫᱳᱞᱚᱱ ᱨᱮᱜᱮ ᱵᱟᱠᱚ ᱛᱟᱦᱮᱸ ᱠᱟᱱᱟ, ᱩᱱᱠᱩ ᱱᱤᱛᱚᱜ ᱫᱚ ᱜᱚᱢᱠᱮ ᱵᱟᱹᱱᱩᱭᱟ᱾ ᱡᱟᱦᱟᱱ ᱥᱴᱮᱴᱢᱮᱱᱴ ᱵᱟᱭ ᱪᱟᱞᱟᱜ ᱠᱟᱱᱟ᱾ ᱤᱱᱟᱹ ᱠᱷᱟᱱ ᱯᱷᱨᱤ ᱯᱷᱤᱞᱰ ᱨᱮ ᱚᱱᱟ ᱠᱟᱬᱟ ᱠᱚ ᱠᱷᱩᱵ ᱵᱚᱞ ᱠᱚ ᱮᱱᱮᱡ ᱠᱟᱱᱟ, ᱚᱱᱟ ᱯᱮᱥᱟ ᱧᱩᱛᱩᱢ ᱛᱮ᱾ ᱚᱠᱚᱭ ᱦᱟᱱᱠᱟᱭ ᱨᱚᱲ ᱡᱚᱝ ᱠᱟᱱᱟ, ᱚᱠᱚᱭ ᱱᱚᱝᱠᱟᱭ ᱨᱚᱲ ᱡᱚᱝ ᱠᱟᱱᱟ, ᱠᱳᱭ ᱚᱨᱪᱷᱚᱨ ᱜᱮ ᱛᱟᱠᱚ ᱵᱟᱹᱱᱩᱜ᱾ ᱪᱮᱫ ᱱᱤᱭᱚᱢᱟᱵᱚᱞᱤ ᱵᱮᱱᱟᱣ ᱫᱚᱨᱠᱟᱨ, ᱚᱱᱟ ᱦᱚᱸ ᱛᱟᱠᱚ ᱵᱚᱦᱚᱜ ᱜᱮ ᱵᱟᱹᱱᱩᱜᱼᱟ᱾ ᱠᱩᱪ ᱱᱚᱣᱟ ᱨᱮᱭᱟᱜ ᱡᱟᱱᱠᱟᱨ ᱛᱟᱦᱮᱱᱟ, ᱛᱟᱵ ᱛᱚ ᱚᱱᱟ ᱱᱤᱭᱚᱢᱟᱵᱚᱞᱤ ᱵᱮᱱᱟᱣ ᱞᱟᱹᱜᱤᱫ ᱦᱚᱸ ᱡᱟᱦᱟᱱᱟᱜ ᱵᱩᱫᱷᱤ ᱵᱤᱪᱟᱹᱨ ᱞᱟᱹᱭᱚᱜᱚᱜᱼᱟ᱾ ᱛᱚ ᱱᱚᱣᱟ ᱥᱛᱷᱤᱛᱤ ᱨᱮ ᱛᱮᱦᱮᱧ ᱡᱷᱟᱲᱠᱷᱚᱸᱰ ᱦᱮᱡ ᱟᱠᱟᱱᱟ, ᱮᱠᱫᱚᱢ ᱡᱟᱦᱟᱸ ᱤᱧᱤᱧ ᱧᱮᱞᱮ ᱠᱟᱱᱟ ᱟᱹᱰᱤ ᱰᱟᱢᱟᱰᱳᱞ ᱯᱚᱡᱤᱥᱚᱱ ᱨᱮ, ᱠᱤ ᱜᱚᱢᱠᱮ ᱛᱟᱦᱮᱱ ᱡᱟᱦᱟᱸ ᱮᱠᱴᱤᱵᱷ ᱮ ᱛᱟᱦᱮᱸ ᱠᱟᱱᱟ ᱜᱚᱢᱠᱮ, ᱤᱱᱟᱹᱠᱷᱟᱱ ᱱᱚᱝᱠᱟᱱ ᱥᱟᱢᱵᱤᱫᱷᱟᱱᱤᱠ ᱢᱮᱴᱟᱨ ᱠᱚᱨᱮ ᱫᱚ ᱜᱚᱢᱠᱮᱭᱟᱜ ᱵᱤᱪᱟᱹᱨ ᱪᱟᱞᱟᱜ ᱠᱤ ᱱᱚᱝᱠᱟ ᱦᱩᱭᱩᱜ ᱫᱚᱨᱠᱟᱨ, ᱚᱱᱠᱟ ᱦᱩᱭᱩᱜ ᱫᱚᱨᱠᱟᱨ᱾ ᱟᱨ ᱚᱱᱟ ᱨᱮᱭᱟᱜ ᱵᱤᱞᱠᱩᱞ ᱵᱩᱫᱽᱫᱷᱤᱢᱟᱱ ᱦᱚᱲ ᱫᱚ ᱚᱱᱮ ᱚᱱᱟ ᱠᱚ ᱯᱚᱭᱮᱱᱴᱥ ᱠᱚ ᱜᱚᱢᱠᱮᱭᱟᱜ ᱠᱚ ᱨᱟᱠᱟᱵᱟ᱾ ᱟᱨ ᱚᱱᱟ ᱩᱱᱠᱩ ᱟᱹᱰᱤ ᱜᱚᱲᱚ ᱠᱚ ᱧᱟᱢᱟ ᱵᱩᱫᱽᱫᱷᱤ ᱛᱮ ᱵᱤᱪᱟᱹᱨ ᱛᱮ᱾ ᱢᱮᱱᱠᱷᱟᱱ ᱛᱮᱦᱮᱧ ᱡᱚᱠᱷᱚᱱ ᱜᱚᱢᱠᱮ ᱱᱤᱛᱚᱜ ᱫᱚ ᱥᱴᱮᱴᱢᱮᱱᱴ ᱠᱚ ᱵᱟᱝ ᱮᱢ ᱥᱟᱱᱟᱭᱮ ᱠᱟᱱᱟ ᱛᱷᱚᱲᱟ, ᱡᱟᱦᱟᱸ ᱠᱟᱨᱚᱱ ᱛᱮᱜᱮ, ᱛᱚ ᱟᱹᱰᱤ ᱢᱟᱱᱮ ᱴᱩᱣᱟᱹᱨ ᱞᱮᱠᱟ ᱱᱤᱛᱚᱜ ᱫᱚ ᱦᱩᱭᱮᱱᱟ ᱡᱷᱟᱲᱠᱷᱚᱸᱰ ᱫᱚ᱾ ᱛᱚ ᱡᱟᱭᱦᱳᱠ, ᱱᱚᱣᱟ ᱛᱚ ᱥᱛᱷᱤᱛᱤ ᱛᱟᱵᱚ᱾ ᱟᱹᱫᱤᱵᱟᱹᱥᱤ ᱥᱟᱹᱨᱤᱜᱮ ᱟᱹᱰᱤ ᱵᱚ ᱠᱟᱬᱟ ᱜᱮᱭᱟ᱾ ᱟᱨ ᱱᱚᱜᱼᱚᱭ ᱡᱮ ᱜᱚᱢᱠᱮ ᱵᱟᱨ ᱵᱟᱨ ᱮ ᱢᱮᱱ ᱠᱮᱭᱟ ᱠᱤ ᱡᱟᱦᱟᱸ ᱛᱤᱱᱟᱹᱜ ᱚᱞ ᱯᱟᱲᱦᱟᱣ ᱟᱵᱚ ᱟᱹᱫᱤᱵᱟᱹᱥᱤ ᱥᱚᱢᱟᱡᱽ ᱨᱮᱱ ᱦᱚᱲ, ᱩᱱᱠᱩ ᱫᱚ ᱥᱚᱢᱟᱡᱽ ᱥᱟᱞᱟᱜ ᱠᱳᱱᱳ ᱤᱭᱟᱹ ᱢᱟᱱᱮ ᱞᱮᱱᱫᱮᱱ ᱜᱮ ᱵᱟᱹᱱᱩᱜᱼᱟ᱾ ᱩᱱᱤ ᱚᱞ ᱯᱟᱲᱦᱟᱣ ᱟᱠᱟᱱᱟ ᱢᱟᱱᱮ ᱩᱱᱤ ᱫᱚ ᱞᱟᱡ ᱞᱟᱹᱜᱤᱫ, ᱟᱡ ᱚᱲᱟᱜ ᱞᱟᱹᱜᱤᱫ, ᱜᱤᱫᱟᱹᱨ ᱯᱤᱫᱟᱹᱨ ᱠᱚ ᱞᱟᱹᱜᱤᱫ᱾ ᱱᱤᱛᱚᱜ ᱫᱚ ᱩᱱᱤ ᱥᱚᱢᱟᱡᱽ ᱮ ᱜᱩᱡᱩᱜ ᱠᱟᱱᱟ, ᱟᱡᱟᱜ ᱥᱚᱢᱟᱡᱽ ᱨᱮᱱ ᱦᱚᱲᱮ ᱵᱚᱨᱵᱟᱫᱚᱜ ᱠᱟᱱᱟ, ᱟᱡ ᱨᱮᱱ ᱥᱚᱢᱟᱡᱽ ᱨᱮᱱ ᱵᱟᱹᱦᱩ ᱵᱤᱴᱤ ᱠᱚ ᱵᱮᱤᱡᱽᱡᱚᱛᱚᱜ ᱠᱟᱱᱟ, ᱪᱮᱫ ᱠᱚ ᱪᱮᱠᱟᱜ ᱠᱟᱱᱟ, ᱚᱱᱟ ᱥᱟᱞᱟᱜ ᱫᱚ ᱠᱳᱱᱳ ᱢᱚᱛᱞᱚᱵ ᱵᱟᱹᱱᱩᱜᱼᱟ᱾ ᱦᱚᱲ ᱠᱚᱠᱚ ᱜᱚᱡ ᱦᱚᱪᱚᱜ ᱠᱟᱱᱟ, ᱚᱱᱟ ᱥᱟᱞᱟᱜ ᱦᱚᱸ ᱢᱚᱛᱞᱚᱵ ᱵᱟᱹᱱᱩᱜᱼᱟ᱾ ᱨᱟᱡᱽ ᱨᱮᱡᱚᱜ ᱠᱟᱱᱟ, ᱚᱱᱟ ᱥᱟᱞᱟᱜ ᱦᱚᱸ ᱢᱚᱛᱞᱚᱵ ᱵᱟᱹᱱᱩᱜᱼᱟ᱾ ᱟᱠᱷᱤᱨ ᱥᱚᱢᱟᱡᱽ ᱮᱢ ᱩᱭᱦᱟᱹᱨ ᱠᱷᱟᱱ ᱢᱟ ᱨᱟᱡᱽᱱᱤᱛᱤ ᱛᱮᱢᱟ ᱩᱭᱦᱟᱹᱨ ᱛᱮᱜᱮ ᱦᱩᱭᱩᱜᱼᱟ᱾ ᱠᱤ ᱥᱚᱨᱠᱟᱨ ᱜᱮ ᱟᱢ ᱫᱚ ᱡᱟᱦᱟᱱᱟᱜ ᱮᱢᱟᱢᱟ, ᱪᱟᱦᱮ ᱪᱟᱹᱠᱨᱤ ᱮᱢᱟᱢ, ᱪᱟᱦᱮ ᱦᱟᱥᱟᱢ ᱵᱟᱧᱪᱟᱣ, ᱪᱟᱦᱮ ᱡᱟᱦᱟᱱᱟᱜ ᱜᱮ ᱵᱤᱠᱟᱥ ᱨᱮᱭᱟᱜ ᱠᱟᱹᱢᱤ ᱦᱩᱭᱩᱜ, ᱭᱟ ᱥᱠᱩᱞ ᱠᱚᱞᱮᱡᱽ ᱨᱮᱭᱟᱜ ᱜᱮᱭᱟᱱ ᱨᱮᱭᱟᱜ ᱢᱮᱴᱟᱨ ᱦᱩᱭᱩᱜ᱾ ᱛᱚ ᱱᱚᱣᱟ ᱨᱮ ᱟᱢ ᱵᱤᱞᱠᱩᱞ ᱜᱮ ᱟᱢᱟᱜ ᱵᱤᱪᱟᱹᱨ ᱵᱟᱢ ᱫᱚᱦᱚᱭᱟ, ᱤᱱᱟᱹᱠᱷᱟᱱ ᱟᱢ ᱞᱟᱹᱜᱤᱫ ᱫᱚ ᱚᱠᱚᱭ ᱩᱭᱦᱟᱹᱨᱟ? ᱟᱢ ᱞᱟᱹᱜᱤᱫ ᱫᱚ ᱚᱠᱚᱭ ᱵᱤᱪᱟᱹᱨᱟ? ᱡᱚᱠᱷᱚᱱ ᱚᱞ ᱯᱟᱲᱦᱟᱣ ᱠᱟᱹᱱᱩᱱ ᱥᱚᱝᱵᱤᱫᱷᱟᱱ ᱵᱟᱰᱟᱭ ᱪᱮ ᱠᱚ ᱵᱟᱠᱚ ᱵᱟᱰᱟᱭᱟ, ᱪᱟᱸᱫᱚ ᱵᱚᱸᱜᱟ ᱵᱟᱰᱟᱭᱟ᱾ ᱢᱮᱱᱠᱷᱟᱱ ᱡᱚᱠᱷᱚᱱ ᱚᱞ ᱯᱟᱲᱦᱟᱣ ᱠᱟᱛᱮ ᱩᱱᱤ ᱚᱱᱟ ᱵᱟᱭ ᱯᱟᱲᱦᱟᱣ ᱥᱟᱱᱟᱭᱟ, ᱚᱱᱟ ᱜᱮᱭᱟᱱ ᱵᱟᱭ ᱦᱟᱛᱟᱣ ᱥᱟᱱᱟᱭᱟ, ᱤᱱᱟᱹᱠᱷᱟᱱ ᱱᱩᱠᱩ ᱡᱟᱦᱟᱸᱭ ᱟᱠᱪᱷᱟᱨ ᱜᱮ ᱵᱟᱠᱚ ᱵᱟᱰᱟᱭᱟ, ᱢᱤᱫᱴᱤᱡ ᱡᱟᱦᱟᱱᱟᱜ ᱜᱮ ᱵᱟᱝ, ᱤᱱᱟᱹᱠᱷᱟᱱ ᱩᱱᱤ ᱫᱚ ᱪᱮᱫ ᱮᱢ ᱚᱯᱮᱠᱷᱟᱭᱟ? ᱩᱱᱤ ᱫᱚ ᱪᱮᱫ ᱞᱮᱠᱟᱨᱮ ᱱᱚᱣᱟ ᱠᱟᱹᱱᱩᱱ ᱥᱚᱝᱵᱤᱫᱷᱟᱱ ᱤᱫᱤ ᱠᱟᱛᱮ ᱫᱚ ᱩᱱᱤ ᱫᱚ ᱱᱚᱣᱟ ᱨᱮᱫᱚ ᱵᱷᱟᱹᱜᱤᱫᱟᱨᱤ ᱦᱟᱛᱟᱣᱟ ᱠᱤ ᱟᱵᱚᱣᱟᱜ ᱱᱚᱝᱠᱟ ᱱᱚᱝᱠᱟ ᱚᱫᱷᱤᱠᱟᱨ ᱢᱮᱱᱟᱜ, ᱫᱮᱞᱟ ᱵᱚ ᱛᱚᱵᱮ ᱥᱚᱨᱠᱟᱨ ᱴᱷᱮᱱ ᱵᱚ ᱨᱟᱜᱟ, ᱪᱮᱫ ᱵᱚ ᱪᱤᱠᱟᱹᱭᱟ? ᱛᱚ ᱟᱹᱰᱤ ᱫᱩᱨᱵᱷᱟᱜᱽᱭᱚ ᱟᱵᱚ ᱟᱹᱫᱤᱵᱟᱹᱥᱤ ᱠᱚᱣᱟᱜ᱾ ᱟᱨ ᱜᱚᱢᱠᱮ ᱡᱚᱠᱷᱚᱱ ᱮᱠᱞᱟ ᱛᱤᱸᱜᱩ ᱠᱟᱛᱮ ᱡᱚᱛᱚᱣᱟᱜ ᱥᱚᱢᱚᱥᱭᱟ ᱵᱟᱰᱟᱭ ᱠᱟᱛᱮ ᱟᱨ ᱱᱚᱣᱟ ᱥᱚᱢᱟᱡᱽ ᱥᱩᱫᱷᱟᱹᱨ ᱞᱟᱹᱜᱤᱫ ᱮ ᱮᱦᱚᱵ ᱠᱮᱜᱼᱟ, ᱤᱱᱟᱹᱠᱷᱟᱱ ᱦᱚᱨ ᱢᱟᱵᱚ ᱧᱟᱢ ᱠᱮᱫ, ᱫᱮᱞᱟ ᱵᱚ ᱠᱟᱹᱢᱤ ᱜᱮᱭᱟ ᱵᱚ᱾ ᱟᱨ ᱠᱟᱹᱢᱤ ᱠᱟᱛᱮ ᱟᱵᱚ, ᱢᱟᱱᱮ, ᱠᱟᱹᱢᱤ ᱞᱮᱠᱷᱟᱱ ᱦᱚᱨ ᱫᱚ ᱚᱰᱚᱠᱚᱜᱼᱟ ᱟᱨ ᱵᱟᱧᱪᱟᱣ ᱨᱮᱭᱟᱜ ᱦᱚᱨ ᱥᱟᱨᱮᱡᱚᱜ ᱜᱮᱭᱟ, ᱵᱟᱧᱪᱟᱜ ᱜᱮᱭᱟ ᱵᱚ᱾ ᱠᱟᱹᱱᱩᱱ ᱟᱵᱚᱣᱟᱜ ᱯᱚᱠᱠᱷᱚ ᱨᱮ ᱢᱮᱱᱟᱭᱟ, ᱥᱚᱝᱵᱤᱫᱷᱟᱱ ᱟᱵᱚᱣᱟᱜ ᱯᱚᱠᱠᱷᱚ ᱨᱮ ᱢᱮᱱᱟᱭᱟ, ᱟᱵᱚ ᱛᱟᱞᱟᱨᱮ ᱵᱩᱫᱷᱤᱢᱟᱱ ᱦᱚᱲ ᱢᱮᱱᱟᱭᱟ ᱛᱟᱵᱚ, ᱟᱹᱭᱩᱨᱤᱭᱟᱹ ᱢᱮᱱᱟᱭ ᱛᱟᱵᱚ, ᱥᱟᱹᱨᱤᱜᱮ ᱵᱚᱸᱜᱟ ᱵᱟᱨᱟᱵᱟᱨᱤ ᱟᱵᱚ, ᱢᱟᱱᱮ, ᱪᱟᱛᱚᱢ ᱞᱮᱠᱟᱭ ᱪᱟᱛᱚᱢ ᱟᱠᱟᱫ ᱵᱚᱱᱟ᱾ ᱯᱩᱨᱟᱹ ᱫᱤᱠᱩ ᱫᱚᱠᱚ ᱵᱟᱰᱟᱭᱟ कि सालखन मुर्मू का रहते आदिवासी समाज का ऊपर हमला करना थोड़ा दिक्कत है। ᱟᱨ ᱚᱱᱟ ᱢᱮᱱᱛᱮ ᱵᱟᱰᱟᱭᱟᱠᱚ ᱠᱤ ᱥᱟᱞᱠᱷᱟᱱ ᱢᱩᱨᱢᱩ ᱟᱹᱰᱤ ᱵᱩᱫᱽᱫᱷᱤᱢᱟᱱ ᱦᱚᱲ ᱠᱟᱱᱟᱭ᱾ ᱫᱤᱠᱩ ᱠᱚᱦᱚᱸ ᱞᱮᱠᱟ ᱮᱠᱫᱚᱢ ᱫᱤᱠᱩ ᱠᱷᱚᱡ ᱦᱚᱸ ᱱᱤᱛᱚᱜ ᱫᱚ ᱟᱵᱚ ᱫᱚ ᱟᱢᱵᱮᱰᱠᱟᱨ ᱡᱟᱦᱟᱸ ᱞᱮᱠᱟ ᱫᱚᱞᱤᱛ ᱥᱚᱢᱟᱡᱽ ᱨᱮ ᱟᱢᱵᱮᱰᱠᱟᱨ ᱮ ᱯᱟᱭᱫᱟᱭᱮᱱᱟ, ᱟᱢᱵᱮᱰᱠᱟᱨ ᱦᱚᱸ ᱟᱠᱚᱣᱟᱜ ᱯᱟᱲᱦᱟᱣ ᱞᱤᱠᱷᱟᱹ ᱥᱚᱢᱟᱡᱽ ᱵᱟᱠᱚ ᱜᱚᱲᱚᱣᱟᱫ ᱛᱟᱭᱟ᱾ ᱚᱱᱠᱟ ᱜᱮ ᱛᱮᱦᱮᱧ ᱥᱟᱞᱠᱷᱟᱱ ᱢᱩᱨᱢᱩ ᱯᱟᱲᱦᱟᱣ ᱞᱤᱠᱷᱟᱹ ᱦᱚᱲ ᱜᱮ ᱵᱟᱠᱚ ᱜᱚᱲᱚᱣᱟᱵᱚ ᱠᱟᱱᱛᱮ, ᱵᱟᱠᱚ ᱜᱚᱲᱚ ᱚᱱᱟ ᱠᱟᱹᱢᱤ ᱡᱟᱦᱟᱸ ᱵᱤᱪᱟᱹᱨ ᱮ ᱥᱚᱫᱚᱨ ᱠᱮᱜᱼᱟ ᱡᱮ ᱵᱚ ᱠᱟᱹᱢᱤ ᱨᱮᱵᱚ ᱟᱬᱜᱚ ᱟᱠᱟᱱᱟ, ᱚᱱᱟ ᱵᱟᱭ, ᱢᱟᱱᱮ ᱛᱮᱡᱽ ᱜᱟᱹᱛᱤ ᱛᱮ ᱵᱟᱭ ᱞᱟᱦᱟᱜ ᱠᱟᱱᱟ᱾ ᱟᱨ ᱱᱩᱠᱩ ᱜᱮ ᱡᱟᱸᱜᱮ ᱫᱟᱨᱟᱢ ᱠᱚ ᱟᱹᱜᱩᱭᱮᱫᱼᱟ᱾ ᱚᱱᱟ ᱫᱚ ᱱᱟᱥᱟᱢᱡᱷᱤ ᱠᱟᱨᱚᱱ ᱥᱮ ᱦᱤᱥᱟᱹ ᱥᱩᱭᱟᱹ ᱠᱟᱨᱚᱱ᱾ ᱛᱚ ᱱᱚᱣᱟ ᱫᱚ ᱟᱵᱚ ᱞᱟᱹᱜᱤᱫ ᱫᱩᱨᱵᱷᱟᱜᱽᱭᱚ᱾ ᱢᱮᱱᱮᱜᱼᱟ ᱠᱚ, ᱫᱤᱭᱟ ᱛᱟᱞᱮ ᱟᱱᱫᱷᱮᱨᱟ, ᱢᱟᱱᱮ ᱟᱵᱚ ᱥᱟᱢᱟᱝ ᱨᱮᱜᱮ ᱵᱟᱹᱛᱤ ᱡᱩᱞᱩᱜ ᱠᱟᱱᱟ, ᱢᱮᱱᱠᱷᱟᱱ ᱟᱵᱚ ᱧᱩᱛ ᱨᱮ ᱢᱮᱱᱟᱜ ᱵᱚᱱᱟ᱾ ᱢᱟᱱᱮ ᱵᱟᱹᱛᱤ ᱛᱟᱦᱮᱱ ᱛᱩᱞᱩᱡ ᱧᱩᱛ ᱨᱮ ᱢᱮᱱᱟᱢᱟ᱾ ᱟᱫᱚ ᱱᱚᱣᱟ ᱫᱚ ᱟᱵᱚᱣᱟᱜ ᱫᱩᱨᱵᱷᱟᱜᱽᱭᱚ ᱠᱟᱱᱟ ᱠᱤ ᱢᱤᱫᱴᱤᱡ ᱦᱤᱨᱟᱹ ᱵᱟᱢ ᱧᱮᱞ ᱧᱟᱢᱮ ᱠᱟᱱᱟ᱾ ᱥᱟᱞᱠᱷᱟᱱ ᱢᱩᱨᱢᱩ ᱥᱟᱱᱛᱟᱞ ᱥᱚᱢᱟᱡᱽ ᱨᱮ ᱡᱚᱱᱚᱢ ᱟᱠᱟᱱᱟ ᱪᱮ ᱟᱹᱫᱤᱵᱟᱹᱥᱤ ᱛᱟᱞᱟᱨᱮ ᱡᱚᱱᱚᱢ ᱟᱠᱟᱱᱟ, ᱱᱚᱣᱟ ᱫᱚ ᱟᱹᱰᱤ ᱢᱟᱨᱟᱝ ᱟᱵᱚ ᱞᱟᱹᱜᱤᱫ ᱥᱳᱵᱷᱟᱜᱽᱭᱚ ᱠᱟᱱᱟ᱾ ᱟᱫᱚ ᱥᱳᱵᱷᱟᱜᱽᱭᱚ ᱫᱚ ᱟᱢᱮᱢ ᱵᱩᱡᱷᱟᱹᱣ ᱫᱟᱲᱮᱭᱟᱜᱼᱟ, ᱛᱚᱵᱮ ᱮᱱᱟᱝ ᱱᱚᱣᱟ ᱥᱳᱵᱷᱟᱜᱽᱭᱚ ᱞᱮᱠᱟ ᱫᱚ ᱟᱯᱱᱟᱨ ᱫᱟᱲᱮᱭᱟᱜᱼᱟ, ᱚᱱᱟ ᱨᱮᱭᱟᱜ ᱜᱚᱨᱵᱚᱢ ᱯᱷᱤᱞ ᱫᱟᱲᱮᱭᱟᱜᱼᱟ ᱠᱤ ᱟᱞᱮ ᱛᱟᱞᱟᱨᱮ ᱢᱮᱱᱟᱭᱟ ᱢᱟᱦᱟᱯᱩᱨᱩᱥ, ᱵᱤᱫᱽᱣᱟᱱ ᱵᱮᱠᱛᱤ, ᱦᱟᱢ ᱞᱳᱜ ᱵᱷᱤ ᱠᱤᱥᱤ ᱥᱮ ᱠᱟᱢ ᱱᱟᱦᱤ ᱦᱮ᱾ ᱞᱮᱠᱤᱱ ᱟᱵᱚᱣᱟᱜ ᱥᱚᱢᱟᱡᱽ, ᱟᱵᱚᱣᱟᱜ ᱵᱚᱦᱚᱜ ᱦᱟᱛᱟᱝ ᱨᱮ ᱡᱟᱦᱟᱱᱟᱜ ᱢᱮᱱᱟᱜ ᱪᱮ ᱜᱩᱨᱤᱡ ᱜᱮ ᱯᱮᱨᱮᱡ ᱟᱠᱟᱱᱟ᱾ ᱟᱪᱪᱷᱟ, ᱱᱚᱝᱠᱟ ᱛᱮᱜᱮ ᱠᱚ ᱪᱟᱵᱟᱭᱮᱱᱟ᱾ ᱟᱫᱚ ᱚᱱᱟ ᱛᱮᱜᱮ ᱢᱤᱢᱤᱫ ᱫᱷᱟᱣ ᱫᱚ ᱥᱟᱦᱮᱵᱤᱧ ᱢᱮᱛᱟᱭᱟ ᱠᱤ ᱟᱵᱚ ᱦᱚᱸᱵᱚ ᱪᱟᱵᱟᱜ ᱪᱮ ᱪᱮᱫ? ᱟᱵᱚ ᱫᱚ ᱤᱛᱤᱦᱟᱥ ᱵᱚ ᱯᱟᱲᱦᱟᱣ ᱟᱹᱜᱩᱭᱮᱫᱼᱟ ᱠᱤ ᱵᱤᱫᱮᱥ ᱨᱮ ᱚᱠᱟ ᱚᱠᱟ ᱫᱤᱥᱚᱢ ᱨᱮᱱ ᱦᱚᱲ ᱫᱚᱠᱚ ᱪᱟᱵᱟᱭᱮᱱᱟ ᱠᱚ, ᱢᱩᱪᱟᱹᱫ ᱩᱛᱟᱹᱨᱮᱱᱟ᱾ ᱢᱮᱱᱠᱷᱟᱱ ᱟᱵᱚ ᱦᱚᱸ ᱚᱱᱟ ᱰᱟᱦᱟᱨ ᱨᱮᱜᱮ ᱵᱚ ᱛᱟᱲᱟᱢ ᱟᱠᱟᱜᱼᱟ᱾ ᱛᱚ ᱥᱟᱹᱨᱤᱜᱮ ᱢᱟ ᱠᱟᱹᱢᱤᱭᱟᱵᱚ, ᱵᱟᱠᱷᱟᱱ ᱫᱚ ᱵᱟᱫ ᱵᱟᱹᱠᱤ ᱫᱚᱠᱚ ᱪᱟᱵᱟᱜ ᱜᱮ, ᱟᱵᱚ ᱦᱚᱸ ᱵᱟᱵᱚ ᱥᱟᱨᱮᱡᱚᱜᱼᱟ᱾ ᱛᱚ ᱡᱚᱛᱚ ᱵᱟᱰᱟᱭ ᱠᱟᱛᱮ ᱡᱟᱦᱟᱸᱭ ᱵᱟᱵᱚ ᱠᱟᱹᱢᱤᱭᱟ, ᱩᱱᱠᱩ ᱜᱮ ᱫᱚᱥᱤᱫᱟᱨ᱾ ᱡᱟᱦᱟᱸᱭ ᱵᱟᱠᱚ ᱵᱟᱰᱟᱭᱟ, ᱩᱱᱠᱩ ᱫᱚ ᱟᱨ ᱪᱮᱫ ᱫᱚᱥ ᱵᱚ ᱮᱢᱟ ᱠᱚᱣᱟ? ᱛᱚ ᱢᱟ ᱛᱟᱵᱚ, ᱱᱚᱣᱟ ᱠᱚᱜᱮ ᱢᱮᱱ ᱠᱟᱛᱮ ᱢᱟ ᱥᱟᱱᱟᱢ ᱠᱚ ᱡᱚᱦᱟᱨ᱾ ᱟᱪᱪᱷᱟ, ᱡᱚᱦᱟᱨ᱾ ᱟᱵᱚ ᱛᱟᱞᱟᱨᱮ ᱢᱮᱰᱟᱢ ᱥᱩᱢᱤᱛᱨᱟ ᱢᱩᱨᱢᱩ ᱟᱹᱰᱤ ᱵᱮᱥ ᱦᱩᱫᱤᱥ ᱨᱮᱭᱟᱜ ᱠᱟᱛᱷᱟ ᱟᱵᱚ ᱴᱷᱮᱱ ᱵᱟᱨ ᱵᱟᱨᱮ ᱞᱟᱹᱭ ᱟᱵᱚᱱ ᱠᱟᱱᱟ᱾ ᱟᱨ ᱱᱤᱛᱚᱜ ᱮ ᱟᱸᱡᱚᱢᱟᱫ ᱵᱚᱱᱟ ᱡᱮ ᱟᱵᱚ ᱪᱮᱫ ᱞᱮᱠᱟᱱᱟᱜ ᱯᱚᱨᱤᱥᱛᱷᱤᱛᱤ ᱨᱮ ᱟᱵᱚ ᱢᱮᱱᱟᱜ ᱟᱠᱟᱫ ᱵᱚᱱᱟ, ᱚᱱᱟ ᱟᱵᱚ ᱛᱟᱞᱟᱨᱮ ᱵᱩᱡᱷᱟᱹᱣ ᱨᱮᱭᱟᱜ ᱠᱟᱛᱷᱟ ᱠᱚ ᱥᱟᱢᱟᱝ ᱤᱫᱤ ᱠᱮᱫ ᱜᱮᱭᱟᱭ᱾ ᱡᱟᱦᱟᱸ ᱫᱚ ᱜᱚᱢᱠᱮ ᱟᱵᱚ ᱩᱱᱫᱤᱱ ᱠᱷᱚᱱᱟᱜ ᱚᱠᱟ ᱞᱮᱠᱟ ᱵᱷᱟᱵᱽ ᱠᱟᱛᱮ ᱟᱵᱚ ᱛᱟᱞᱟᱨᱮ ᱱᱚᱜᱼᱚᱭ ᱡᱮ ᱵᱟᱹᱲᱤᱡᱟᱱ ᱦᱚᱲ, ᱠᱚᱢ ᱵᱩᱡᱟᱱ ᱦᱚᱲ, ᱚᱥᱤᱠᱠᱷᱤᱛᱚ ᱦᱚᱲ ᱟᱵᱚ ᱚᱠᱟ ᱞᱮᱠᱟ ᱠᱟᱛᱮᱫ ᱠᱚ ᱮᱲᱮᱭᱮᱫ ᱵᱚᱱᱟ᱾ ᱟᱨ ᱚᱱᱟ ᱥᱟᱶᱛᱮ ᱚᱥᱤᱠᱠᱷᱤᱛᱚ ᱪᱮᱫᱟᱜ, ᱥᱤᱠᱠᱷᱤᱛᱟᱱ ᱦᱚᱲ ᱦᱚᱸ ᱱᱤᱛᱚᱜ ᱵᱟᱠᱚ ᱵᱩᱡᱷᱟᱹᱣ ᱛᱤᱭᱳᱜ ᱫᱟᱲᱮᱭᱟᱜ ᱠᱟᱱᱟ, ᱟᱠᱚ ᱪᱮᱛᱟᱱ ᱨᱮ ᱠᱳᱱᱳ ᱯᱟᱹᱛᱭᱟᱹᱣ ᱵᱟᱝ ᱦᱤᱡᱩᱜ ᱠᱟᱱᱟ᱾ ᱱᱚᱣᱟ ᱫᱚ ᱪᱮᱫᱟᱜ ᱥᱮ ᱚᱱᱮ ᱢᱤᱫᱴᱮᱱ ᱮ ᱞᱟᱹᱭ ᱠᱮᱜᱼᱟ, ᱟᱢ ᱫᱚ ᱜᱩᱜᱚᱞ ᱠᱷᱚᱱᱟᱜ ᱮᱢ ᱱᱚᱣᱟᱢ ᱰᱟᱣᱩᱱᱞᱳᱰ ᱟᱠᱟᱫᱼᱟ, ᱱᱚᱣᱟ ᱠᱟᱛᱷᱟᱭ ᱞᱟᱹᱭ ᱟᱫᱮᱭᱟ᱾ ᱟᱫᱚ ᱩᱱᱤ ᱫᱚ ᱜᱩᱜᱚᱞ ᱮᱢ ᱥᱮ ᱥᱚᱝᱵᱤᱫᱷᱟᱱ ᱦᱚᱸᱢ ᱟᱹᱜᱩᱣᱟᱭ ᱨᱮᱦᱚᱸ ᱩᱱᱤ ᱫᱚ ᱵᱟᱭ ᱵᱩᱡᱷᱟᱹᱣᱟ, ᱚᱱᱟ ᱞᱮᱦᱲᱟ ᱣᱟᱞᱟ ᱦᱚᱲ ᱠᱟᱱᱟᱭᱮ᱾ ᱚᱱᱠᱟᱱ ᱦᱚᱲ ᱴᱷᱮᱡ ᱫᱚ ᱟᱵᱚ ᱵᱩᱡᱷᱟᱹᱣ ᱵᱟᱝ ᱥᱮᱱ ᱠᱟᱛᱮ ᱜᱮ ᱟᱵᱚ ᱩᱱᱠᱩ ᱫᱚ ᱵᱮᱠᱟᱨ ᱦᱚᱲ ᱠᱟᱱᱟ ᱠᱚ ᱢᱮᱱᱛᱮ ᱟᱵᱚ ᱪᱷᱟᱹᱴᱭᱟᱹᱨ ᱠᱟᱛᱮ ᱩᱱᱠᱩ ᱫᱚ ᱵᱟᱹᱜᱤᱭᱟᱠᱚ ᱫᱚᱨᱠᱟᱨ ᱠᱟᱱᱟ᱾ ᱟᱵᱚ ᱵᱮᱥᱟᱱ ᱦᱚᱲ ᱵᱚ ᱯᱟᱸᱡᱟ ᱠᱚᱣᱟ, ᱡᱟᱦᱟᱸ ᱛᱮᱠᱚ ᱵᱩᱡᱟ᱾ ᱟᱹᱰᱤ ᱦᱚᱲ ᱚᱱᱠᱟ ᱠᱷᱚᱱᱟᱜ ᱵᱮᱥ ᱦᱚᱲ ᱦᱮᱱᱟᱜ ᱠᱚᱣᱟ, ᱵᱩᱡᱷᱟᱹᱣ ᱟᱠᱚ᱾ ᱟᱨ ᱩᱱᱠᱩ ᱥᱟᱞᱟᱜ ᱱᱚᱣᱟ ᱨᱚᱯᱚᱲ ᱠᱟᱛᱮ, ᱱᱚᱣᱟ ᱠᱟᱛᱷᱟ ᱠᱚ ᱥᱟᱢᱟᱝ ᱠᱟᱛᱮ, ᱡᱟᱦᱟᱸᱭ ᱠᱚ ᱵᱤᱪᱟᱹᱨᱟ, ᱛᱷᱚᱲᱟ ᱠᱚ ᱵᱚᱦᱚᱜ ᱨᱮ ᱩᱭᱦᱟᱹᱨ ᱦᱮᱡ ᱟᱠᱚᱣᱟ ᱡᱮ ᱪᱮᱫ ᱠᱟᱱᱟ, ᱛᱤᱱᱟᱹᱜ ᱴᱷᱤᱠ ᱟᱨ ᱵᱟᱹᱲᱤᱡ ᱠᱟᱱᱟ, ᱛᱩᱞᱟᱹ ᱡᱚᱠᱷᱟ ᱫᱟᱲᱮᱭᱟᱜᱼᱟ ᱠᱚ᱾ ᱩᱱᱠᱩ ᱠᱚ ᱥᱟᱞᱟᱜ ᱟᱵᱚ ᱱᱚᱣᱟ ᱵᱚ ᱨᱚᱯᱚᱲ ᱞᱮᱱᱠᱷᱟᱱ ᱵᱮᱥᱚᱜᱚᱜᱼᱟ ᱟᱨ ᱩᱱᱠᱩ ᱥᱟᱞᱟᱜ ᱟᱵᱚ ᱵᱚ ᱛᱟᱦᱮᱱᱟ᱾ ᱞᱮᱠᱤᱱ ᱵᱟᱨ ᱵᱟᱨ ᱡᱟᱦᱟᱱ ᱪᱮᱫ ᱡᱤᱱᱤᱥ ᱜᱮ, ᱥᱟᱹᱨᱤᱭᱟᱜ ᱡᱤᱱᱤᱥ ᱨᱮ ᱡᱩᱫᱤ ᱟᱵᱚ ᱴᱷᱮᱱ ᱯᱟᱹᱛᱭᱟᱹᱣ ᱫᱚᱦᱚ ᱠᱟᱛᱮ ᱡᱩᱫᱤ ᱟᱵᱚ ᱵᱚ ᱠᱟᱹᱢᱤᱭᱟ, ᱱᱤᱥᱪᱤᱛ ᱟᱵᱚ ᱵᱚ ᱡᱤᱛᱠᱟᱹᱨᱚᱜ ᱜᱮᱭᱟ᱾ ᱠᱟᱨᱚᱱ ᱵᱤᱵᱷᱤᱱᱱᱚ ᱥᱚᱢᱚᱭ ᱟᱵᱚ ᱜᱚᱢᱠᱮᱭ ᱞᱟᱹᱭ ᱟᱠᱟᱣᱟᱫ ᱵᱚᱱ ᱜᱮᱭᱟ, ᱱᱚᱜᱼᱚᱭ ᱡᱮ ᱨᱟᱡᱟ ᱨᱟᱢ ᱢᱳᱦᱚᱱ ᱨᱮᱭᱟᱜ ᱠᱟᱛᱷᱟ, ᱨᱟᱡᱟ ᱨᱟᱢ ᱢᱳᱦᱚᱱ ᱡᱟᱦᱟᱸ ᱥᱚᱛᱤᱫᱟᱦᱚ ᱯᱨᱚᱛᱷᱟ ᱪᱮᱛᱟᱱ ᱨᱮ ᱡᱟᱦᱟᱸᱭ ᱧᱮᱞ ᱠᱮᱜᱼᱟᱭ, ᱵᱩᱡᱽ ᱠᱮᱜᱼᱟᱭ ᱟᱨ ᱩᱱᱠᱩ ᱠᱚ ᱠᱟᱹᱢᱤ ᱠᱟᱱᱟ, ᱟᱹᱰᱤ ᱟᱹᱲᱤᱥᱮ ᱵᱩᱡᱷᱟᱹᱣ ᱠᱮᱜᱼᱟ᱾ ᱟᱨ ᱚᱱᱟ ᱟᱹᱲᱤᱥᱮ ᱵᱩᱡᱷᱟᱹᱣ ᱠᱮᱫ ᱠᱟᱨᱚᱱ ᱛᱮᱜᱮ ᱩᱱᱤ ᱞᱟᱹᱭ ᱠᱮᱜᱼᱟ ᱡᱮ ᱱᱚᱣᱟ ᱫᱚ ᱠᱤᱱᱛᱩ ᱪᱟᱵᱟᱭ ᱞᱟᱜᱟᱜᱼᱟ, ᱥᱩᱫᱷᱟᱹᱨ ᱞᱟᱜᱟᱜᱼᱟ᱾ ᱢᱮᱱᱠᱷᱟᱱ ᱯᱩᱭᱞᱟᱹ ᱯᱩᱭᱞᱟᱹ ᱫᱚ ᱩᱱᱤ ᱪᱮᱛᱟᱱ ᱨᱮ ᱵᱚᱦᱩᱛ ᱦᱟᱢᱯᱟᱨ ᱦᱮᱡ ᱞᱮᱱᱟ, ᱵᱚᱦᱩᱛ ᱵᱤᱨᱳᱫᱷ ᱦᱮᱡ ᱞᱮᱱᱟ᱾ ᱞᱮᱠᱤᱱ ᱟᱡ ᱯᱨᱚᱛᱷᱚᱢ ᱫᱚ ᱟᱡ ᱪᱮᱛᱟᱱ ᱨᱮ ᱯᱟᱹᱛᱭᱟᱹᱣ ᱫᱚᱦᱚ ᱠᱮᱜᱼᱟᱭ᱾ ᱟᱨ ᱚᱱᱟ ᱯᱟᱹᱛᱭᱟᱹᱣ ᱫᱚᱦᱚ ᱠᱟᱛᱮᱫ ᱜᱮ ᱩᱱᱤᱭ ᱠᱟᱹᱢᱤ ᱞᱮᱜᱼᱟ᱾ ᱱᱚᱣᱟ ᱫᱚ ᱵᱟᱨ ᱵᱟᱨ ᱟᱵᱚ ᱜᱚᱢᱠᱮᱭ ᱞᱟᱹᱭ ᱟᱠᱟᱣᱟᱫ ᱵᱚᱱᱟ, ᱱᱚᱣᱟ ᱠᱟᱹᱦᱱᱤ ᱥᱮ ᱱᱚᱣᱟ ᱤᱛᱤᱦᱟᱥ ᱨᱮᱦᱚᱸ ᱱᱤᱛᱚᱜ ᱢᱮᱱᱟᱜ ᱟᱠᱟᱫ ᱜᱮᱭᱟ᱾ ᱴᱷᱤᱠ ᱚᱱᱠᱟ ᱜᱮ ᱢᱮᱰᱟᱢ ᱦᱚᱸ ᱪᱮᱫ ᱞᱮᱠᱟ ᱟᱵᱚᱭ ᱩᱭᱦᱟᱹᱨ ᱟᱵᱚᱱ ᱠᱟᱱᱟ, ᱜᱚᱢᱠᱮ ᱦᱚᱸ ᱚᱱᱠᱟ ᱵᱟᱨ ᱵᱟᱨᱮ ᱩᱭᱦᱟᱹᱨ ᱟᱵᱚᱱ ᱠᱟᱱᱟ ᱡᱮ ᱯᱩᱭᱞᱟᱹ ᱫᱚ ᱟᱯᱮ ᱪᱮᱫᱚᱜ ᱯᱮ, ᱪᱮᱫ ᱠᱟᱛᱮ ᱟᱢ ᱪᱮᱛᱟᱱ ᱨᱮ ᱟᱢ ᱦᱚᱸ ᱯᱟᱹᱛᱭᱟᱹᱣ ᱫᱚᱦᱚᱭ ᱛᱟᱢ, ᱤᱧ ᱪᱮᱫ ᱠᱚᱧ ᱪᱤᱠᱟᱹ ᱫᱟᱲᱮᱭᱟᱜᱼᱟ, ᱪᱮᱫ ᱠᱚᱧ ᱠᱟᱹᱢᱤ ᱫᱟᱲᱮᱭᱟᱜᱼᱟ᱾ ᱛᱷᱚᱲᱟ ᱜᱮᱭᱟᱱ ᱦᱚᱸ ᱦᱟᱢᱮᱴᱚᱜ ᱞᱟᱹᱜᱤᱫ ᱛᱮ ᱱᱤᱛᱚᱜ ᱡᱟᱦᱟᱸᱭ ᱞᱟᱹᱭ ᱠᱮᱜᱼᱟ ᱡᱮ ᱛᱷᱚᱲᱟ ᱟᱵᱚ ᱥᱚᱝᱵᱤᱫᱷᱟᱱ ᱜᱚᱴᱟ ᱫᱩᱱᱤᱭᱟᱹ ᱧᱟᱢᱚᱜ ᱠᱟᱱ ᱜᱮᱭᱟ, ᱱᱚᱣᱟ ᱟᱵᱚ ᱵᱚ ᱠᱤᱨᱤᱧᱟ, ᱠᱩᱨᱩᱢᱩᱴᱩᱭ ᱵᱚ ᱡᱚᱛᱚ ᱦᱚᱲ ᱡᱮ ᱱᱚᱣᱟ ᱟᱵᱚ ᱴᱷᱮᱱ ᱟᱯᱚᱱ ᱟᱯᱚᱱ ᱴᱷᱮᱱ ᱫᱚᱦᱚ ᱠᱟᱛᱮ ᱛᱩᱨᱟᱹᱛ ᱤᱱᱟᱹ ᱠᱷᱟᱡ ᱚᱱᱟ ᱡᱷᱤᱡ ᱠᱟᱛᱮ ᱟᱵᱚ ᱧᱮᱞ ᱠᱟᱛᱮ ᱱᱚᱣᱟ ᱠᱟᱛᱷᱟ ᱠᱚᱵᱚ ᱥᱟᱵ ᱨᱟᱠᱟᱵ ᱫᱟᱲᱮᱭᱟᱠᱚᱣᱟ᱾ ᱠᱟᱨᱚᱱ ᱱᱚᱣᱟ ᱡᱟᱭᱜᱟ ᱨᱮ ᱟᱹᱰᱤ ᱦᱚᱲ ᱟᱵᱚ ᱵᱚ ᱢᱟᱱᱮ ᱵᱟᱰᱟᱭ ᱠᱟᱛᱮ ᱨᱮᱦᱚᱸ ᱟᱛᱢᱚᱵᱤᱥᱥᱟᱥ ᱵᱟᱝ ᱛᱟᱦᱮᱸ ᱠᱟᱛᱮ ᱛᱮ ᱟᱢᱮᱢ ᱯᱟᱹᱰᱩᱜ ᱠᱟᱱᱟ, ᱵᱟᱰᱟᱭ ᱜᱮᱭᱟᱭ, ᱮᱱᱛᱮ ᱨᱮᱦᱚᱸ ᱢᱚᱱᱮ ᱡᱤᱣᱤ ᱨᱮ ᱛᱚᱨᱟ ᱠᱳᱱᱳ ᱥᱚᱢᱚᱭ ᱦᱮᱡ ᱜᱚᱫ ᱟᱢ ᱠᱟᱱᱟ, ᱯᱟᱪᱮᱫ ᱵᱟᱝ ᱠᱟᱱ, ᱦᱤᱨᱟᱹ ᱠᱟᱱᱟ, ᱥᱚᱱᱟ ᱠᱟᱱᱟ᱾ ᱜᱚᱢᱠᱮᱭ ᱞᱟᱹᱭ ᱟᱵᱚᱱ ᱠᱟᱱᱟ, ᱩᱱᱟᱹᱜ ᱞᱟᱹᱭ ᱥᱚᱛᱛᱮ ᱨᱮᱦᱚᱸ ᱟᱵᱚ ᱛᱟᱭᱚᱢ ᱥᱮᱫ ᱵᱚ ᱯᱟᱹᱪᱚᱜ ᱠᱟᱱᱟ᱾ ᱚᱱᱟ ᱞᱟᱹᱜᱤᱫ ᱛᱮ ᱦᱟᱹᱛᱭᱟᱹᱨ ᱟᱵᱚ ᱴᱷᱮᱡ ᱛᱟᱦᱮᱸ ᱫᱚᱨᱠᱟᱨ ᱠᱟᱱᱟ᱾ ᱟᱨ ᱱᱚᱜᱼᱚᱭ ᱛᱤᱦᱤᱧ ᱟᱵᱚᱨᱮᱱ ᱱᱩᱭ ᱜᱚᱢᱠᱮ ᱥᱚᱝᱵᱤᱫᱷᱟᱱ ᱤᱫᱤ ᱠᱟᱛᱮ ᱵᱮᱥ ᱮ ᱞᱟᱹᱭ ᱤᱫᱤᱭᱟᱫ ᱵᱚᱱᱟ᱾ ᱱᱚᱣᱟ ᱪᱮᱛᱟᱱ ᱨᱮ ᱢᱚᱝᱜᱚᱞ ᱴᱩᱰᱩ ᱜᱚᱢᱠᱮ, ᱱᱩᱭ ᱦᱚᱸ ᱫᱤᱱᱟᱹᱢ ᱦᱤᱞᱳᱜ ᱠᱟᱹᱴᱤᱡ ᱠᱟᱹᱴᱤᱡ, ᱠᱟᱹᱴᱤᱡ ᱠᱟᱹᱴᱤᱡ ᱮ ᱞᱟᱹᱭ ᱟᱵᱚᱱ ᱠᱟᱱᱟ᱾ ᱱᱚᱣᱟ ᱦᱚᱸ ᱟᱵᱚ ᱴᱷᱮᱡ ᱫᱚ ᱯᱚᱡᱮᱴᱤᱵᱷ ᱠᱟᱱᱟ᱾ ᱡᱩᱫᱤ ᱫᱤᱱᱟᱹᱢ ᱦᱤᱞᱳᱜ ᱱᱚᱣᱟ ᱪᱟᱨᱪᱟ ᱨᱮ ᱛᱟᱦᱮᱱᱟ ᱟᱵᱚ ᱴᱷᱮᱱ, ᱛᱟᱦᱚᱞᱮ ᱠᱷᱟᱱ ᱟᱵᱚᱣᱟᱜ ᱢᱟᱭᱤᱱᱰ ᱥᱮᱴ ᱨᱮ ᱥᱮᱴᱤᱝ ᱩᱛᱟᱹᱨᱚᱜᱼᱟ ᱡᱮ ᱱᱚᱣᱟ ᱫᱚ ᱱᱚᱣᱟ, ᱱᱚᱣᱟ, ᱱᱚᱣᱟ ᱠᱟᱱᱟ᱾ ᱨᱚᱲ ᱜᱟᱞᱢᱟᱨᱟᱣ ᱛᱚᱲᱟᱢ ᱨᱮ ᱯᱨᱚᱛᱛᱮᱠᱴᱤ ᱢᱩᱦᱩᱨᱛᱮ ᱚᱱᱟ ᱫᱤᱥᱟᱹ ᱦᱮᱡ ᱜᱚᱫ ᱟᱵᱚᱱᱟ᱾ ᱟᱫᱚ ᱚᱱᱟ ᱞᱮᱠᱟᱛᱮ ᱛᱮᱦᱮᱧ ᱱᱚᱜᱼᱚᱭ ᱪᱟᱨᱪᱟ ᱡᱟᱦᱟᱸ ᱪᱟᱞᱟᱜ ᱠᱟᱱᱟ, ᱟᱹᱰᱤ ᱵᱮᱥ ᱪᱟᱞᱟᱜ ᱠᱟᱱᱟ᱾ ᱟᱨ ᱱᱚᱝᱠᱟ ᱱᱚᱝᱠᱟ ᱛᱮᱜᱮ ᱟᱵᱚᱣᱟᱜ ᱠᱟᱹᱢᱤ ᱞᱟᱦᱟᱜᱼᱟ᱾ ᱥᱟᱹᱨᱤᱭᱟᱜ ᱫᱚ ᱡᱤᱛᱠᱟᱹᱨ ᱦᱩᱭᱩᱜ ᱜᱮᱭᱟ᱾ ᱜᱚᱢᱠᱮ ᱡᱮᱢᱚᱱ ᱡᱤᱛᱠᱟᱹᱨ ᱨᱮᱭᱟᱜ ᱢᱤᱫᱴᱮᱡ ᱱᱚᱢᱩᱱᱟᱭ ᱫᱮᱠᱷᱟᱣᱟᱫ ᱵᱚᱱᱟ, ᱡᱟᱦᱟᱸ ᱫᱚ ᱥᱚᱢᱟᱡᱽ ᱵᱚᱦᱤᱥᱠᱟᱨ ᱢᱟᱢᱞᱟ ᱱᱤᱛ 9 ᱥᱮᱨᱢᱟ ᱯᱚᱨ ᱟᱵᱚ ᱡᱤᱛᱠᱟᱹᱨ ᱮᱱᱟ ᱵᱚ᱾ ᱟᱨ ᱱᱚᱜᱼᱚᱭ ᱠᱤᱪᱷᱩ ᱵᱚ ᱧᱟᱢ ᱫᱟᱲᱮᱭᱟᱜ ᱠᱟᱱ ᱵᱟᱰᱟᱭ ᱦᱚᱸ, ᱡᱟᱦᱟᱸ ᱫᱚ ᱩᱲᱤᱥᱥᱟ ᱨᱮᱭᱟᱜ ᱫᱚᱨᱠᱟᱹᱴᱤᱭᱟᱹ ᱨᱮ, ᱚᱸᱰᱮ ᱦᱚᱸᱜᱼᱚᱭ ᱠᱚ ᱡᱟᱦᱟᱸ ᱥᱳᱥᱟᱞ ᱢᱤᱰᱤᱭᱟ ᱨᱮ ᱡᱟᱦᱟᱸ ᱧᱮᱞᱚᱜᱚᱜ ᱠᱟᱱᱟ, ᱚᱱᱟᱛᱮ ᱟᱵᱚ ᱵᱚ ᱡᱤᱛᱠᱟᱹᱨᱚᱜ ᱠᱟᱱᱟ᱾ ᱦᱮᱸ, ᱱᱚᱣᱟ ᱦᱚᱸ ᱱᱩᱠᱩ ᱵᱮᱥ ᱥᱟᱺᱦᱤᱡ ᱠᱚ ᱱᱚᱰᱮ ᱠᱚ ᱨᱤᱯᱳᱨᱴ ᱠᱟᱛᱮ ᱠᱚ ᱞᱟᱹᱭ ᱞᱮᱠᱷᱟᱱ ᱟᱨ ᱥᱟᱸᱜᱮ ᱦᱚᱲ ᱠᱚ ᱵᱟᱰᱟᱭ ᱫᱟᱲᱮᱭᱟᱜᱼᱟ᱾ ᱩᱲᱤᱥᱥᱟ ᱨᱮᱱ ᱜᱚᱢᱠᱮ ᱠᱚ ᱡᱟᱦᱟᱸᱭ ᱢᱮᱱᱟᱜ ᱠᱚᱣᱟ, ᱟᱯᱮ ᱵᱮᱥ ᱥᱟᱺᱦᱤᱡ ᱱᱚᱣᱟ ᱯᱩᱥᱴᱟᱹᱣ ᱛᱮ ᱞᱟᱹᱭ ᱛᱟᱵᱚᱱ ᱯᱮ᱾ ᱡᱟᱛᱮ ᱟᱵᱚᱨᱮᱱ ᱦᱚᱲ ᱱᱚᱣᱟ ᱠᱚ ᱵᱟᱲᱟᱭ ᱛᱤᱭᱳᱜ ᱫᱟᱲᱮᱭᱟᱜ ᱢᱟ᱾ ᱟᱨ ᱟᱵᱚᱨᱮᱱ ᱦᱚᱲ ᱱᱚᱣᱟ ᱠᱚ ᱵᱟᱲᱟᱭ ᱛᱤᱭᱳᱜ ᱞᱮᱠᱷᱟᱱ ᱜᱮ ᱩᱱᱠᱩ ᱥᱟᱶᱛᱟ ᱡᱚᱛᱚ ᱮᱨᱤᱭᱟ ᱨᱮ ᱩᱱᱠᱩ ᱡᱟᱦᱟᱸᱭ ᱥᱚᱢᱟᱡᱽ ᱵᱚᱦᱤᱥᱠᱟᱨᱚᱜ ᱠᱟᱱ ᱠᱚ, ᱡᱟᱦᱟᱸᱭ ᱰᱟᱸᱰᱚᱢᱚᱜ ᱠᱟᱱ ᱠᱚ, ᱩᱱᱠᱩ ᱟᱵᱚ ᱥᱟᱞᱟᱜ ᱠᱚ ᱡᱳᱜᱟᱡᱳᱜᱟ ᱟᱨ ᱫᱤᱞ ᱠᱮ ᱥᱟᱛ ᱢᱚᱱᱮ ᱥᱮᱠᱚ ᱠᱟᱹᱢᱤᱭᱟ᱾ ᱟᱫᱚ ᱱᱚᱣᱟ ᱫᱚ ᱟᱵᱚ ᱟᱹᱰᱤ ᱵᱮᱥ ᱛᱟᱵᱚᱱᱟ, ᱟᱵᱚᱣᱟᱜ ᱠᱟᱹᱢᱤ ᱞᱟᱦᱟᱜ ᱠᱟᱱ ᱛᱟᱵᱚᱱᱟ᱾ ᱟᱵᱚ ᱡᱚᱲᱚ ᱠᱟᱭᱛᱮ ᱵᱚ ᱛᱟᱦᱮᱱᱟ, ᱠᱟᱹᱢᱤ ᱠᱟᱭᱛᱮ ᱵᱚ ᱛᱟᱦᱮᱱᱟ ᱟᱨ ᱥᱚᱯᱷᱚᱞᱚᱜ ᱜᱮᱭᱟ ᱵᱚ᱾ ᱱᱤᱭᱟᱹ ᱫᱚ ᱤᱧ ᱪᱮᱛᱟᱱ ᱨᱮ ᱯᱩᱨᱟᱹ 100% ᱯᱟᱹᱛᱭᱟᱹᱣ ᱢᱮᱱᱟᱜᱼᱟ ᱟᱨ ᱟᱵᱚ ᱵᱚ ᱠᱟᱹᱢᱤ ᱠᱟᱱᱟ᱾ ᱟᱫᱚ ᱢᱟ ᱱᱚᱣᱟ ᱠᱚ ᱪᱮᱛᱟᱱ ᱨᱮ ᱯᱟᱹᱛᱭᱟᱹᱣ ᱫᱚᱦᱚ ᱠᱟᱛᱮ ᱟᱵᱚ ᱵᱚ ᱠᱟᱹᱢᱤᱭᱟ᱾ ᱟᱨ ᱱᱚᱝᱠᱟ ᱡᱩᱢ ᱨᱮᱦᱚᱸ ᱠᱟᱛᱷᱟ ᱠᱚ ᱟᱵᱚ ᱠᱟᱹᱴᱤᱡ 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 ᱵᱚ ᱫᱚᱦᱚ ᱤᱫᱤᱭᱟ᱾ ᱛᱟᱦᱚᱞᱮ ᱠᱷᱟᱱ ᱱᱚᱰᱮ ᱨᱚᱲ ᱨᱚᱲ ᱛᱮ ᱨᱚᱲ ᱨᱮᱭᱟᱜ ᱢᱚᱪᱟ ᱨᱮᱭᱟᱜ ᱦᱮᱵᱤᱴ ᱦᱚᱸ ᱦᱩᱭᱩᱜᱼᱟ᱾ ᱟᱨ ᱵᱟᱵᱚ ᱨᱚᱲ ᱞᱮᱠᱷᱟᱱ ᱡᱟᱦᱟᱸ ᱴᱷᱮᱱ ᱯᱷᱤᱞᱰ ᱨᱮᱢ ᱥᱮᱱ ᱞᱮᱱᱠᱷᱟᱱ ᱦᱚᱸ ᱚᱸᱰᱮ ᱵᱟᱢ ᱨᱚᱲ ᱫᱟᱲᱮᱭᱟᱜᱼᱟ᱾ ᱱᱚᱰᱮ ᱫᱚ ᱟᱵᱚᱣᱟᱜ ᱥᱟᱹᱨᱤᱭᱟᱜ ᱢᱤᱫᱴᱮᱱ